ᱦᱮᱸ, ᱟᱬᱜᱚᱱ ᱢᱮ, ᱟᱬᱜᱚᱱ ᱢᱮ᱾ ᱟᱬᱜᱚᱱᱟᱹᱧ? ᱦᱮᱸ, ᱟᱬᱜᱚᱱ ᱢᱮ᱾ ᱱᱚᱰᱮ ᱫᱚ? ᱱᱚᱣᱟ ᱡᱟᱭᱜᱟᱧ ᱫᱮᱠᱷᱟᱣᱟᱢ ᱞᱟᱹᱜᱤᱫ, ᱟᱬᱜᱚᱱ ᱢᱮᱥᱮ ᱟᱢ᱾ ᱚ ᱦᱚᱸ᱾ ᱟᱬᱜᱚᱱ ᱢᱮ᱾ ᱚᱠᱟᱛᱤᱧ ᱟᱹᱜᱩ ᱠᱟᱜ ᱢᱮᱭᱟ ᱵᱟᱢ ᱴᱷᱤᱠᱟᱹ ᱠᱟᱜᱼᱟ᱾ ᱚᱠᱟᱛᱮᱢ ᱟᱹᱜᱩ ᱠᱟᱫᱤᱧᱟ? ᱵᱩᱡᱷᱟᱹᱣ ᱠᱮᱜᱼᱟᱢ? ᱱᱚᱜᱼᱚᱭ ᱡᱮ ᱡᱟᱭᱜᱟ ᱡᱟᱦᱟᱸ ᱧᱮᱞᱚᱜ ᱠᱟᱱᱟ ᱥᱮ, ᱱᱚᱣᱟ ᱢᱟᱛᱠᱚᱢ ᱫᱟᱨᱮ ᱠᱚ, ᱦᱟᱱᱮ ᱡᱮ ᱦᱩᱲᱩ ᱠᱚ, ᱦᱟᱱᱮ ᱦᱟᱱᱠᱟᱛᱮ, ᱱᱚᱜᱼᱚ ᱱᱚᱣᱟ ᱠᱚ, ᱡᱷᱚᱛᱚ ᱱᱚᱣᱟ ᱠᱚᱫᱚ ᱤᱧᱤᱧ ᱠᱤᱨᱤᱧ ᱠᱟᱜᱼᱟ᱾ ᱚᱱᱟ ᱠᱚ ᱡᱚᱛᱚ ᱟᱯᱮᱭᱟᱜ ᱠᱟᱱᱟ? ᱡᱚᱛᱚ ᱟᱞᱮᱭᱟᱜ ᱠᱟᱱᱟ, ᱱᱚᱣᱟ ᱠᱚᱧ ᱠᱤᱨᱤᱧ ᱠᱟᱜᱼᱟ᱾ ᱱᱚᱜᱼᱚᱭ ᱱᱚᱰᱮ ᱦᱟᱸᱜ ᱢᱤᱫᱴᱟᱝ, ᱱᱚᱰᱮ ᱫᱚ ᱪᱮᱫ ᱢᱟᱥᱮ, ᱵᱚᱭᱞᱟᱨ ᱯᱷᱟᱨᱢ ᱞᱟᱝ ᱵᱟᱹᱭᱥᱟᱹᱣᱟ᱾ Boiler farm. Boiler farm ᱱᱚᱰᱮ ᱦᱩᱭᱱᱟ᱾ ᱦᱮᱸ᱾ ᱱᱚᱣᱟ ᱫᱚ ᱢᱟᱱᱮ ᱱᱚᱣᱟ ᱮᱨᱤᱭᱟ ᱨᱮ ᱡᱷᱚᱛᱚ ᱠᱷᱚᱡ ᱢᱟᱱᱮ ᱠᱤᱥᱟᱹᱬ ᱦᱚᱲ ᱫᱚ ᱤᱧ ᱜᱮ ᱥᱮ᱾ ᱦᱚᱸ᱾ ᱦᱳᱭ᱾ ᱚᱱᱮ ᱢᱟᱛᱠᱚᱢ ᱫᱟᱨᱮ ᱧᱮᱞᱚᱜ ᱠᱟᱱ ᱫᱚ, ᱦᱚᱸ᱾ ᱚᱱᱟ ᱵᱟᱹᱫᱽ ᱠᱚᱦᱚᱸ ᱡᱷᱚᱛᱚ? ᱱᱚᱣᱟ ᱢᱟᱛᱠᱚᱢ ᱫᱟᱨᱮ ᱥᱤᱫᱷᱟᱹ ᱛᱮ ᱡᱟᱦᱟᱸ ᱛᱤᱱᱟᱹᱜ ᱵᱟᱹᱫᱽ ᱡᱷᱚᱛᱚ᱾ ᱡᱷᱚᱛᱚ? ᱦᱮᱸ᱾ ᱩᱱᱟᱹᱜ ᱠᱤᱥᱟᱹᱬ? ᱩᱱᱟᱹᱜ ᱠᱤᱥᱟᱹᱬ ᱵᱩᱡᱷᱟᱹᱣ᱾ ᱟᱨᱦᱚᱸ ᱢᱮᱱᱟᱜᱼᱟ᱾ ᱟᱨᱦᱚᱸ ᱚᱠᱟ? ᱱᱟᱛᱮ ᱦᱤᱡᱩᱜ᱾ ᱥᱮᱫ ᱨᱮ? ᱫᱮᱞᱟ᱾ ᱟᱪᱪᱷᱟ᱾ ᱫᱮᱞᱟ ᱱᱚᱛᱮ ᱦᱤᱡᱩᱜ᱾ ᱱᱚᱜᱼᱚᱭ ᱡᱮ ᱱᱚᱜᱼᱚᱭ᱾ ᱱᱚᱜᱼᱚᱭ ᱡᱮ ᱡᱮᱛᱮ ᱢᱟᱨᱟᱝ ᱰᱟᱹᱦᱤ ᱵᱟᱢ ᱧᱮᱞᱮᱫᱼᱟ? ᱦᱳᱭ᱾ ᱱᱚᱣᱟ ᱰᱟᱹᱦᱤ ᱫᱚ, ᱱᱚᱜᱼᱚᱭ ᱱᱚᱣᱟ ᱰᱟᱹᱦᱤ ᱫᱚ ᱤᱧ ᱵᱟᱵᱟ ᱫᱚ ᱤᱧᱟᱹᱜ ᱧᱩᱛᱩᱢ ᱨᱮᱭ ᱚᱞ ᱠᱟᱜᱼᱟᱭ, ᱵᱩᱡᱷᱟᱹᱣ? ᱵᱟᱯ ᱨᱮ, ᱩᱱᱟᱹᱜ ᱢᱟᱨᱟᱝ ᱰᱟᱹᱦᱤ? ᱱᱚᱣᱟ ᱰᱟᱹᱦᱤ᱾ ᱱᱚᱰᱮ ᱫᱚ ᱪᱮᱫ ᱯᱷᱟᱨᱢ ᱞᱟᱝ ᱵᱟᱹᱭᱥᱟᱹᱣ ᱵᱟᱰᱟᱭ? ᱪᱮᱫ? ᱦᱮᱸ? ᱪᱮᱫ? ᱱᱚᱣᱟ ᱱᱚᱰᱮ ᱫᱚ ᱥᱩᱠᱨᱤ ᱯᱷᱟᱨᱢ ᱞᱟᱝ ᱵᱟᱹᱭᱥᱟᱹᱣ᱾ ᱥᱩᱠᱨᱤ ᱯᱷᱟᱨᱢ? ᱥᱩᱠᱨᱤ ᱯᱷᱟᱨᱢ᱾ ᱩᱱᱟᱹᱜ ᱢᱟᱨᱟᱝ ᱜᱮ ᱢᱟᱴᱷ? ᱦᱮᱸ᱾ ᱱᱚᱰᱮ ᱥᱩᱠᱨᱤ, ᱢᱚᱬᱮ ᱯᱨᱚᱠᱟᱨ ᱥᱩᱠᱨᱤ ᱞᱟᱝ ᱫᱚᱦᱚ ᱠᱚᱣᱟ᱾ ᱢᱚᱬᱮ ᱯᱨᱚᱠᱟᱨ? ᱢᱟᱱᱮ ᱟᱯᱷᱨᱤᱠᱟ ᱠᱚᱨᱮ ᱠᱷᱚᱱ ᱞᱟᱝ ᱟᱹᱜᱩ ᱠᱚᱣᱟ᱾ ᱦᱮᱸ᱾ ᱦᱮᱸ? ᱦᱮᱸ᱾ ᱚᱥᱴᱨᱮᱞᱤᱭᱟ ᱠᱷᱚᱱ ᱞᱟᱝ ᱟᱹᱜᱩ ᱠᱚᱣᱟ᱾ ᱵᱟᱹᱠᱤ ᱥᱤᱝᱜᱟᱯᱩᱨ᱾ ᱱᱩᱠᱩ ᱯᱮ ᱨᱚᱠᱚᱢ ᱠᱚ ᱦᱩᱭᱱᱟ, ᱟᱨ ᱢᱤᱫ ᱨᱚᱠᱚᱢ ᱫᱚ ᱫᱩᱵᱟᱭ, ᱩᱱᱠᱩ ᱫᱚ ᱯᱩᱨᱟᱹ ᱠᱚ ᱯᱩᱸᱰ ᱜᱮᱭᱟ᱾ ᱯᱩᱨᱟᱹ ᱯᱩᱸᱰ᱾ ᱯᱩᱨᱟᱹ ᱠᱚ ᱮᱥᱮᱞ ᱜᱮᱭᱟ᱾ ᱦᱮᱸ, ᱦᱮᱸ᱾ ᱟᱨ ᱢᱤᱫ ᱨᱚᱠᱚᱢ ᱠᱚ ᱫᱚ ᱟᱵᱚ ᱟᱹᱰᱤᱭᱟᱹ ᱨᱤᱱ ᱫᱚ ᱢᱤᱫ ᱨᱚᱠᱚᱢ ᱠᱚ ᱜᱮᱞᱟᱝ ᱫᱚᱦᱚ᱾ ᱟᱹᱰᱤᱭᱟᱹ ᱠᱚᱫᱚ ᱢᱤᱫ ᱞᱮᱠᱟ᱾ ᱦᱳᱭ᱾ ᱟᱫᱚ ᱩᱱᱟᱹᱜ ᱢᱟᱨᱟᱝ ᱢᱟᱴᱷ ᱨᱮ ᱢᱟᱥᱮ, ᱦᱮᱸ᱾ ᱠᱷᱟᱹᱞᱤ ᱩᱱᱠᱩ ᱜᱮ? ᱠᱷᱟᱹᱞᱤ ᱥᱩᱠᱨᱤ ᱜᱮ ᱱᱚᱰᱮ, ᱦᱟᱸᱰᱮ ᱵᱚᱭᱞᱟᱨ, ᱱᱚᱰᱮ ᱥᱩᱠᱨᱤ, ᱵᱩᱡᱷᱟᱹᱣ? ᱠᱟᱹᱢᱤ ᱥᱴᱟᱨᱴ ᱦᱩᱭᱩᱜᱼᱟ ᱦᱟᱸᱜ ᱜᱟᱯᱟ ᱢᱮᱭᱟᱝ ᱠᱷᱚᱱ ᱜᱮ ᱦᱟᱸᱜ, ᱟᱞᱚᱢ ᱴᱮᱱᱥᱚᱱᱚᱜᱼᱟ, ᱵᱩᱡᱷᱟᱹᱣ? ᱟᱢ ᱠᱷᱟᱹᱞᱤ ᱤᱧᱟᱹᱜ ᱠᱟᱛᱷᱟ ᱟᱸᱡᱚᱢ ᱠᱟᱛᱮ ᱠᱷᱟᱹᱞᱤ ᱤᱧ ᱥᱟᱶ ᱨᱮ ᱛᱟᱦᱮᱱ ᱢᱮ, ᱟᱞᱚᱢ ᱵᱟᱹᱜᱤᱭᱟᱹᱧᱟ, ᱵᱩᱡᱷᱟᱹᱣ? ᱟᱢ ᱥᱟᱶ ᱨᱮᱢᱟ ᱢᱤᱱᱟᱹᱧ ᱜᱮ᱾ ᱟᱹᱰᱤ ᱥᱩᱠ ᱨᱤᱧ ᱫᱚᱦᱚ ᱢᱮᱭᱟ᱾ ᱚᱱᱟ ᱢᱟ ᱴᱷᱤᱠ ᱠᱟᱛᱷᱟ ᱜᱮ᱾ ᱱᱚᱣᱟ ᱠᱚᱢ ᱫᱮᱠᱷᱟᱣᱟᱹᱧ ᱠᱟᱱᱟ, ᱦᱟᱱᱟ ᱠᱚᱢ ᱫᱮᱠᱷᱟᱣ ᱟᱹᱫᱤᱧᱟ᱾ ᱟᱫᱚ ᱟᱯᱮ ᱟᱹᱛᱩ ᱪᱮᱫᱟᱜ ᱵᱟᱢ ᱤᱫᱤᱧ ᱠᱟᱱᱟ? ᱚᱱᱮ ᱚᱱᱟ ᱠᱷᱟᱹᱛᱤᱨ ᱜᱮ ᱱᱚᱣᱟ ᱢᱟᱧ ᱫᱮᱠᱷᱟᱣᱟᱢ ᱠᱟᱱ, ᱟᱫᱚ ᱪᱮᱫᱟᱜ ᱤᱧ ᱫᱮᱠᱷᱟᱣᱟᱢ ᱠᱟᱱᱟ ᱢᱟᱥᱮ? ᱦᱮᱸ? ᱚᱱᱟ ᱟᱹᱛᱩ ᱠᱟᱛᱷᱟ ᱵᱟᱝ ᱠᱩᱞᱤ ᱠᱷᱟᱹᱛᱤᱨ ᱱᱚᱣᱟ ᱠᱚᱧ ᱫᱮᱠᱷᱟᱣᱟᱢ ᱠᱟᱱᱟ᱾ ᱱᱚᱣᱟ ᱠᱚᱨᱮ ᱡᱟᱭᱜᱟ ᱦᱮᱱᱟᱜ, ᱚᱲᱟᱜ ᱵᱮᱱᱟᱣ ᱦᱩᱭᱩᱜᱼᱟ, ᱥᱩᱠᱨᱤ ᱯᱷᱟᱨᱢ, ᱢᱮᱨᱚᱢ ᱯᱷᱟᱨᱢ, ᱰᱟᱹᱝᱨᱤ ᱯᱷᱟᱨᱢ, ᱵᱚᱭᱞᱟᱨ ᱯᱷᱟᱨᱢ, ᱟᱨᱦᱚᱸ ᱥᱮᱭ ᱟᱹᱛᱩ ᱜᱮ, ᱟᱹᱛᱩ ᱜᱮ, ᱟᱹᱛᱩ ᱚᱲᱟᱜ ᱧᱮᱞ ᱯᱚᱨᱮ ᱜᱮ ᱟᱢ ᱫᱚᱢ ᱜᱩᱡᱩᱜᱼᱟ ᱥᱮ ᱪᱮᱫ? ᱦᱮᱸ? ᱠᱟᱛᱷᱟ ᱫᱚ ᱪᱮᱫ ᱦᱚᱸ ᱵᱟᱝᱟ, ᱦᱮᱸ᱾ ᱢᱟᱱᱮ ᱟᱹᱛᱩ ᱚᱲᱟᱜ ᱜᱮ ᱠᱟᱹᱴᱤᱡ ᱧᱮᱞ ᱥᱟᱱᱟᱧ ᱠᱟᱱ ᱛᱟᱦᱮᱸᱫ᱾ ᱟᱹᱛᱩ ᱚᱲᱟᱜ, ᱟᱹᱛᱩ ᱚᱲᱟᱜ, ᱟᱹᱛᱩ ᱚᱲᱟᱜ᱾ ᱠᱷᱚᱵᱚᱨᱫᱟᱨᱤᱧ ᱞᱟᱹᱭ ᱩᱛᱟᱹᱨᱟᱢ ᱠᱟᱱᱟ, ᱫᱩᱥᱨᱟᱹ ᱡᱩᱫᱤ ᱟᱹᱛᱩ ᱚᱲᱟᱜ ᱠᱟᱛᱷᱟᱢ ᱞᱟᱹᱭᱟ, ᱱᱚᱣᱟ ᱡᱟᱦᱟᱸ ᱛᱤᱱᱟᱹᱜ ᱥᱩᱠᱨᱤ ᱯᱷᱟᱨᱢ, ᱵᱚᱭᱞᱟᱨ ᱯᱷᱟᱨᱢ ᱡᱷᱚᱛᱚᱧ ᱟᱹᱠᱷᱨᱤᱧ ᱪᱟᱵᱟᱭ ᱛᱮ ᱤᱧ ᱫᱚ ᱡᱟᱦᱟᱸ ᱥᱮᱱ ᱜᱤᱧ ᱩᱴᱷᱟᱹᱣ ᱡᱚᱝᱟ᱾ ᱵᱟᱝᱟ, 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 ᱟᱞᱚᱢ ᱟᱹᱠᱷᱨᱤᱧᱟ᱾ ᱦᱳᱭ᱾ ᱟᱞᱚᱢ ᱟᱹᱠᱷᱨᱤᱧᱟ᱾ ᱟᱨᱮᱢ ᱢᱤᱛᱟᱹᱧᱟ ᱟᱹᱛᱩ ᱠᱟᱛᱷᱟ᱾ ᱵᱟᱝᱟ, ᱟᱫᱚ ᱵᱟᱹᱧ ᱫᱮᱞᱟ, ᱢᱮᱛᱟᱢᱟ᱾ ᱫᱮᱞᱟ, ᱟᱨᱦᱚᱸᱧ ᱫᱮᱠᱷᱟᱣᱟᱢ ᱠᱟᱱᱟ, ᱫᱮᱞᱟ᱾ ᱟᱨᱦᱚᱸ ᱚᱠᱟ ᱥᱮᱫ? ᱫᱮᱞᱟ, ᱦᱤᱡᱩᱜ ᱢᱮ᱾ ᱟᱨᱦᱚᱸᱧ ᱫᱮᱠᱷᱟᱣᱟᱢ ᱠᱟᱱᱟ᱾ ᱪᱚᱞᱚ᱾ ᱟᱨᱦᱚᱸ ᱢᱟᱨᱟᱝ ᱢᱟᱨᱟᱝ ᱯᱷᱟᱨᱢ ᱤᱧ ᱫᱮᱠᱷᱟᱣᱟᱢ ᱠᱟᱱᱟ᱾ ᱢᱟᱨᱟᱝ ᱢᱟᱨᱟᱝ? ᱦᱳᱭ᱾ ᱦᱟᱹᱛᱤ ᱯᱷᱟᱨᱢ ᱢᱟ ᱟᱹᱣᱨᱤᱢ ᱧᱮᱞᱟ ᱥᱮ? ᱦᱮᱸ? ᱦᱟᱹᱛᱤ ᱯᱷᱟᱨᱢ? ᱵᱟᱝ᱾ ᱦᱟᱹᱛᱤ ᱯᱷᱟᱨᱢ ᱢᱮᱱᱟᱜᱼᱟ? ᱦᱟᱹᱛᱤ ᱯᱷᱟᱨᱢ ᱦᱚᱸ, ᱚᱱᱟ ᱦᱚᱸᱧ ᱵᱮᱵᱚᱥᱛᱷᱟ ᱠᱟᱜᱼᱟ᱾ ᱵᱮᱵᱚᱥᱛᱷᱟ ᱟᱠᱟᱫ? ᱢᱤᱫᱴᱟᱝ ᱛᱟᱭᱚᱢ ᱢᱤᱫᱴᱟᱝ ᱦᱟᱹᱛᱤ ᱠᱚ ᱡᱟᱱᱟᱢᱚᱜ ᱠᱟᱱᱟ᱾ ᱧᱮᱞ ᱫᱚ ᱵᱤᱨ ᱞᱮᱠᱟ ᱜᱮ ᱧᱮᱞᱚᱜᱼᱟ᱾ ᱵᱤᱨ ᱞᱮᱠᱟ ᱜᱮ᱾ ᱢᱮᱱᱠᱷᱟᱱ ᱚᱱᱟ ᱫᱚ ᱤᱧᱟᱹᱜ ᱧᱩᱛᱩᱢ ᱨᱮᱜᱮ ᱢᱮᱱᱟᱜᱼᱟ᱾ ᱟᱢᱟᱜ ᱧᱩᱛᱩᱢ ᱨᱮ? ᱦᱟᱹᱛᱤ ᱯᱷᱟᱨᱢ ᱚᱱᱟ ᱫᱚᱧ ᱧᱩᱛᱩᱢ ᱠᱟᱜᱼᱟ᱾ ᱚᱱᱟ ᱨᱮ ᱠᱤᱱᱛᱩ ᱟᱹᱰᱤ ᱜᱟᱱ ᱯᱩᱭᱥᱟᱹ ᱦᱩᱭᱩᱜᱼᱟ, ᱵᱟᱝ? ᱟᱹᱰᱤ ᱜᱟᱱ ᱯᱩᱭᱥᱟᱹ᱾ ᱱᱮᱛᱟᱨ ᱢᱟ ᱦᱟᱹᱛᱤ ᱤᱡ ᱦᱚᱸ ᱟᱹᱠᱷᱨᱤᱧᱚᱜ ᱠᱟᱱ ᱫᱚ᱾ ᱟᱫᱚ ᱟᱨᱚ ᱤᱡ ᱢᱟ ᱤᱡ, ᱟᱨᱚ ᱰᱟᱴᱟ᱾ ᱦᱟᱹᱛᱤ 100 ᱜᱨᱟᱢ ᱨᱮ 1200 ᱴᱟᱠᱟ᱾ ᱤᱧ ᱫᱚ? ᱟᱨ ᱰᱟᱴᱟ, ᱰᱟᱴᱟ ᱠᱟᱛᱷᱟ ᱫᱚ ᱟᱞᱚᱢ ᱞᱟᱹᱭᱟ᱾ ᱦᱮᱸ? ᱟᱞᱚᱢ ᱞᱟᱹᱭᱟ᱾ ᱢᱳᱵᱟᱭᱤᱞ ᱨᱮ ᱰᱟᱴᱟ ᱪᱟᱵᱟᱜᱼᱟ, ᱦᱟᱹᱛᱤᱭᱟᱜ ᱢᱚᱪᱟ ᱠᱷᱚᱡ ᱰᱟᱴᱟ ᱵᱟᱝ ᱪᱟᱵᱟᱜᱼᱟ᱾ ᱥᱟᱹᱨᱤ ᱠᱟᱛᱷᱟᱢ ᱞᱟᱹᱭ ᱠᱮᱫᱟ᱾ ᱱᱚᱣᱟ ᱫᱚ ᱯᱟᱹᱛᱭᱟᱹᱣᱮᱱᱮᱢ ᱵᱟᱢ ᱯᱟᱹᱛᱭᱟᱹᱣᱮᱱ? ᱯᱩᱨᱟᱹᱧ ᱯᱟᱹᱛᱭᱟᱹᱣᱮᱱᱟ᱾ ᱱᱤᱛᱚᱜ ᱢᱳᱵᱟᱭᱤᱞᱮᱢ ᱪᱟᱹᱞᱩᱭᱟ, ᱴᱩᱸᱡ ᱴᱩᱸᱡ ᱰᱟᱴᱟ ᱪᱟᱵᱟᱭᱮᱱᱟ᱾ ᱦᱟᱹᱛᱤᱭᱟᱜ ᱢᱚᱪᱟ ᱠᱷᱚᱡ ᱰᱟᱴᱟ ᱪᱟᱵᱟᱢ ᱧᱮᱞ ᱠᱟᱜᱼᱟ? ᱱᱩᱭ ᱦᱟᱹᱛᱤᱭᱟᱜ ᱰᱟᱴᱟ ᱧᱩᱨᱩᱜᱼᱟ, ᱦᱟᱹᱱᱤ ᱦᱟᱹᱛᱤᱭᱟᱜ ᱚᱢᱚᱱᱚᱜᱼᱟ᱾ ᱦᱟᱹᱱᱤ ᱦᱟᱹᱛᱤᱭᱟᱜ ᱰᱟᱴᱟ ᱧᱩᱨᱩᱜᱼᱟ, ᱱᱟᱹᱭ ᱦᱟᱹᱛᱤᱭᱟᱜ ᱚᱢᱚᱱᱚᱜᱼᱟ᱾ ᱰᱟᱴᱟ ᱫᱚ ᱛᱤᱥ ᱨᱮᱦᱚᱸ ᱵᱟᱝ ᱪᱟᱵᱟᱜᱼᱟ᱾ ᱵᱟᱝ ᱪᱟᱵᱟᱜᱼᱟ᱾ ᱚᱱᱟ ᱛᱮᱜᱤᱧ ᱢᱮᱱᱮᱫ, ᱚᱱᱟ ᱨᱮᱫᱚ ᱯᱩᱨᱟᱹ ᱯᱩᱭᱥᱟᱹ ᱦᱩᱭᱩᱜᱼᱟ᱾ ᱫᱮᱠᱷᱟᱣᱟᱢ ᱠᱟᱹᱱᱟᱹᱧ ᱟᱨᱦᱚᱸ, ᱪᱚᱞᱚ ᱦᱟᱸᱜ᱾ ᱥᱟᱫᱚᱢ ᱵᱤᱞᱤ ᱚᱠᱟ ᱞᱮᱠᱟ ᱠᱚ ᱵᱤᱞᱤᱭᱮᱜᱼᱟ, ᱥᱟᱫᱚᱢ ᱵᱤᱞᱤ ᱚᱱᱟ ᱯᱷᱮᱠᱴᱨᱤ ᱦᱚᱸ ᱢᱮᱱᱟᱜ ᱠᱟᱜᱼᱟ᱾ ᱥᱟᱫᱚᱢ ᱵᱤᱞᱤ? ᱥᱟᱫᱚᱢ ᱠᱚ ᱵᱤᱞᱤᱭᱮᱜᱼᱟ? ᱚᱱᱮ ᱵᱟᱠᱚ ᱞᱟᱹᱭᱟ, ᱛᱚᱨ ᱜᱷᱚᱲᱟᱨ ᱰᱤᱢ, ᱵᱚᱥᱮᱨ ᱰᱤᱢ, ᱚᱱᱮ ᱵᱟᱠᱚ ᱞᱟᱹᱭᱟ? ᱦᱮᱸ᱾ ᱚᱱᱮ ᱚᱱᱟ ᱜᱷᱚᱲᱟ ᱰᱤᱢ᱾ ᱜᱷᱚᱲᱟ ᱰᱤᱢ ᱵᱟᱝ? ᱦᱳᱭ᱾ ᱚᱱᱟ ᱠᱚᱧ ᱫᱮᱠᱷᱟᱣᱟᱢᱟ, ᱪᱚᱞᱚ᱾ ᱪᱚᱞᱚ, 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 ᱪᱚᱞᱚ᱾ ᱮ ᱜᱚ, ᱮᱱᱟ ᱢᱟ᱾ ᱱᱩᱭ ᱦᱚᱲ ᱫᱚ ᱦᱮᱸ, ᱟᱢ ᱫᱚ ᱱᱚᱰᱮᱢ ᱫᱩᱲᱩᱵ ᱟᱠᱟᱱᱟ, ᱤᱧ ᱞᱟᱹᱭᱮᱫ ᱛᱟᱦᱮᱸ ᱚᱲᱟᱜ ᱵᱷᱤᱛᱤᱨ ᱥᱮᱫ ᱨᱮ ᱢᱮᱱᱟᱢᱟ, ᱚᱱᱟ ᱠᱷᱟᱹᱛᱤᱨ ᱤᱧ ᱥᱚᱵᱚᱜ ᱵᱚᱞᱚᱱ ᱠᱟᱱᱟ ᱵᱷᱤᱛᱤᱨ ᱥᱮᱱ ᱜᱮ᱾ ᱢᱟᱥᱮ, ᱩᱱ ᱢᱟᱨᱟᱝ ᱦᱚᱲᱤᱧ ᱫᱩᱲᱩᱵ ᱟᱠᱟᱱᱟ, ᱱᱚᱰᱮ ᱫᱚ ᱵᱟᱢ ᱧᱮᱞ ᱧᱟᱢ ᱞᱮᱫᱟ᱾ ᱟᱪᱪᱷᱟ, ᱡᱟᱦᱟᱸ ᱜᱚᱫ ᱟᱠᱟᱱ ᱜᱮ, ᱫᱟᱠᱟ ᱠᱚᱢ ᱤᱥᱤᱱ ᱠᱟᱜᱼᱟ ᱥᱮ ᱵᱟᱝ? ᱫᱟᱠᱟ ᱠᱚ? ᱦᱮᱸ? ᱟᱫᱚ ᱵᱟᱢ ᱞᱟᱹᱭ ᱟᱠᱟᱫ ᱫᱚ ᱦᱤᱡᱩᱜ ᱟᱢ ᱢᱮᱱᱛᱮ᱾ ᱟᱫᱚ ᱟᱢ ᱫᱚ ᱨᱮᱸᱜᱮᱡ ᱛᱮᱜᱮ ᱢᱮᱱᱟᱢᱟ ᱥᱮ ᱪᱮᱫ? ᱟᱫᱚ ᱤᱧ ᱵᱟᱠᱷᱨᱟ ᱜᱤᱧ ᱪᱚᱸᱫᱟ ᱟᱠᱟᱫ ᱛᱟᱦᱮᱸᱫ ᱫᱚ᱾ ᱪᱮᱫ ᱮᱢ ᱟᱭᱴᱮᱢ ᱠᱟᱜᱼᱟ ᱛᱮᱦᱮᱧ ᱫᱚ? ᱪᱮᱫ ᱟᱫᱚ ᱢᱩᱱᱜᱟᱹ ᱟᱲᱟᱜ ᱤᱧ ᱠᱚᱨᱦᱟ ᱠᱟᱜᱼᱟ, ᱪᱮᱫ ᱢᱩᱱᱜᱟᱹ ᱟᱲᱟᱜ ᱵᱟ? ᱟᱫᱚ᱾ ᱵᱟᱥᱠᱮ ᱫᱟᱠᱟ ᱢᱩᱱᱜᱟᱹ ᱟᱲᱟᱜ ᱵᱟ? ᱟᱫᱚ? ᱟᱪᱪᱷᱟ, ᱢᱤᱫ ᱵᱟᱹᱴᱤ ᱜᱟᱱ ᱡᱚᱢ ᱠᱟᱛᱮ ᱠᱟᱹᱴᱤᱡ ᱤᱧ ᱜᱤᱛᱤᱡ ᱡᱤᱨᱟᱹᱣ ᱧᱚᱜᱚᱜᱼᱟ, ᱫᱮᱥᱮ᱾ ᱜᱤᱛᱤᱡ ᱡᱤᱨᱟᱹᱜ ᱟᱢ? ᱦᱳᱭ, ᱠᱟᱹᱴᱤᱡ ᱞᱟᱸᱜᱟ ᱧᱚᱜ ᱤᱧ ᱵᱩᱡᱷᱟᱹᱣᱮᱫᱼᱟ ᱟᱹᱰᱤ ᱡᱳᱨ᱾ ᱦᱟᱯᱮ, ᱜᱤᱛᱤᱡ ᱫᱚᱢ ᱜᱤᱛᱤᱡ ᱡᱤᱨᱟᱹᱜᱼᱟ, ᱦᱮᱸ᱾ ᱛᱟᱭᱚᱢ ᱛᱮ ᱜᱤᱛᱤᱡ ᱢᱮ᱾ ᱦᱮᱸ᱾ ᱱᱚᱜᱼᱚᱭ ᱥᱚᱡᱽ ᱵᱚᱡᱽ ᱮᱱᱟ, ᱠᱷᱟᱹᱞᱤ ᱥᱟᱹᱲᱤ ᱛᱮᱫ ᱵᱮᱥ ᱧᱚᱜ ᱤᱧ ᱦᱚᱨᱚᱜᱟ᱾ ᱦᱮᱸ᱾ ᱟᱫᱚ ᱵᱟᱡᱟᱨ ᱥᱮᱱ ᱫᱟᱬᱟᱱ ᱤᱫᱤ ᱧᱚᱜ ᱤᱧ ᱢᱮᱥᱮ᱾ ᱟᱢ ᱜᱤᱧ ᱛᱟᱺᱜᱤ ᱟᱠᱟᱫ ᱢᱮ ᱛᱟᱦᱮᱸᱫ, ᱟᱨ ᱵᱟᱨᱥᱤᱧ ᱢᱟᱲᱟᱝ ᱠᱷᱚᱱᱤᱧ ᱞᱟᱹᱭᱟᱢ ᱠᱟᱱᱟ, ᱦᱟᱱᱮᱢ ᱦᱮᱡ ᱞᱮᱱ ᱠᱷᱟᱱ᱾ ᱵᱟᱡᱟᱨ ᱠᱩᱠᱢᱩ ᱫᱚ ᱚᱠᱚᱭ ᱧᱮᱞ ᱫᱚᱭ ᱢᱮᱛᱟᱫ ᱢᱮᱭᱟ? ᱤᱧ ᱜᱮ᱾ ᱵᱟᱡᱟᱨ ᱱᱮᱛᱟᱨ ᱠᱷᱟᱨᱟᱯ ᱪᱟᱵᱟ ᱟᱠᱟᱱᱟ᱾ ᱠᱷᱟᱨᱟᱯ ᱪᱟᱵᱟ ᱟᱠᱟᱱᱟ? ᱟᱹᱛᱩ ᱠᱷᱟᱨᱟᱯᱚᱜᱼᱟ, ᱟᱢ ᱟᱸᱡᱚᱢ ᱠᱟᱜ? ᱦᱳᱭ, ᱠᱟᱨᱟᱡᱽ ᱠᱚᱠᱚ ᱨᱟᱜᱟ᱾ ᱠᱟᱨᱟᱡᱽ ᱠᱚᱠᱚ ᱨᱟᱜᱟ, ᱢᱟᱱᱮ ᱰᱟᱹᱝᱨᱤ ᱠᱚᱠᱚ ᱜᱩᱡᱩᱜᱼᱟ, ᱢᱟᱱᱮ ᱦᱚᱲ ᱠᱚᱠᱚ ᱜᱩᱡᱩᱜᱼᱟ᱾ ᱦᱳᱭ᱾ ᱚᱱᱟ ᱫᱚ ᱟᱹᱛᱩ ᱠᱷᱟᱨᱟᱯ᱾ ᱦᱳᱭ᱾ ᱵᱩᱡᱽ ᱥᱮ ᱵᱟᱝᱟ? ᱦᱳᱭ᱾ ᱱᱮᱛᱟᱨ ᱫᱚ ᱵᱟᱡᱟᱨ ᱦᱚᱸ ᱠᱷᱟᱨᱟᱯᱚᱜ ᱠᱟᱱᱟ᱾ ᱵᱟᱡᱟᱨ ᱦᱚᱸ ᱠᱷᱟᱨᱟᱯᱚᱜ ᱠᱟᱱᱟ? ᱚᱠᱟ ᱞᱮᱠᱟ ᱚᱸᱰᱮ ᱫᱚ ᱰᱟᱹᱝᱨᱤ ᱠᱚᱠᱚ ᱜᱩᱡᱩᱜ ᱠᱟᱱ ᱛᱟᱠᱚᱣᱟ? ᱰᱟᱹᱝᱨᱤ ᱯᱟᱹᱝᱨᱤ ᱫᱚ ᱵᱟᱝᱟ ᱵᱟᱡᱟᱨ ᱨᱮᱫᱚ᱾ ᱟᱫᱚ? ᱱᱩᱡᱩ ᱨᱚ ᱥᱤᱠᱲᱤ, ᱦᱮᱸ, ᱡᱷᱚᱛᱚ ᱚᱱᱟ ᱱᱟᱞᱟ ᱱᱟᱞᱟ ᱛᱮᱠᱚ ᱜᱚᱡ ᱟᱠᱟᱱᱟ᱾ ᱛᱮᱦᱮᱧᱤᱧ ᱧᱮᱞ ᱠᱮᱫ ᱠᱚᱣᱟ ᱥᱮᱛᱟᱜ ᱨᱮ᱾ ᱵᱟᱡᱟᱨ ᱠᱷᱟᱨᱟᱯ ᱟᱠᱟᱱᱟ, ᱵᱟᱝ ᱠᱷᱟᱨᱟᱯ ᱠᱚᱜ ᱠᱷᱟᱱ ᱪᱤᱠᱟᱹ ᱛᱮᱠᱚ ᱜᱚᱡ ᱠᱚᱜᱼᱟ ᱩᱱᱠᱩ? ᱦᱮᱸ, ᱚᱱᱟ ᱦᱚᱸ ᱠᱟᱛᱷᱟ ᱜᱮ ᱜᱚ᱾ ᱦᱮᱸ? ᱟᱵᱚ ᱥᱮᱫ ᱨᱮᱢᱟ ᱵᱟᱠᱚ ᱜᱚᱡ ᱟᱠᱟᱱ, ᱫᱤᱱ ᱥᱟᱨᱟ ᱠᱚ ᱜᱮᱜᱮᱨ ᱠᱟᱱᱟ᱾ ᱟᱨ ᱛᱚᱵᱮ? ᱚᱱᱛᱮ ᱠᱚᱫᱚ ᱜᱚᱡ ᱵᱟᱡᱟᱨ ᱥᱮᱫ ᱨᱮᱱ ᱫᱚᱠᱚ ᱜᱚᱡ, ᱱᱟᱞᱟ ᱱᱟᱞᱟ ᱛᱮᱠᱚ ᱟᱹᱛᱩᱜ ᱱᱟᱞᱟ ᱱᱟᱞᱟ ᱛᱮᱠᱚ ᱟᱹᱛᱩᱜ ᱠᱟᱱᱟ, ᱵᱩᱡᱷᱟᱹᱣ? ᱟᱫᱚ ᱩᱱᱠᱩ ᱥᱤᱠᱲᱤᱡ ᱫᱚᱠᱚ ᱜᱚᱡ ᱮᱱᱟ, ᱜᱚᱡ ᱮᱱᱟ ᱠᱚ ᱟᱫᱚ᱾ ᱚᱱᱟ ᱠᱚᱫᱚ ᱵᱟᱡᱟᱨ ᱪᱟᱞᱟᱜ ᱱᱤᱛ ᱵᱟᱭ ᱜᱟᱱᱚᱜ ᱠᱟᱱᱟ, ᱵᱟᱡᱟᱨ ᱠᱚ ᱥᱤᱫᱷᱟᱹ ᱵᱟᱲᱟ ᱞᱮᱜᱮ, ᱵᱩᱡᱷᱟᱹᱣ? ᱚᱠᱟ ᱞᱮᱠᱟ ᱠᱚ ᱥᱤᱫᱷᱟᱹᱭᱟ? ᱚᱱᱟ ᱫᱚ ᱪᱮᱫ ᱠᱚᱪᱮ ᱟᱠᱟᱱᱟ? ᱵᱟᱢ ᱵᱩᱡᱷᱟᱹᱣ ᱫᱟᱲᱮᱭᱟᱜ ᱠᱟᱱᱟ, ᱠᱚᱪᱮ ᱜᱷᱚᱞᱴᱟᱣ ᱛᱟᱵᱮᱨ ᱠᱟᱛᱷᱟ ᱫᱚ ᱵᱟᱹᱧ ᱞᱟᱹᱭᱮᱜᱼᱟ ᱤᱧ ᱫᱚ᱾ ᱟᱫᱚ? ᱟᱹᱛᱩ ᱞᱮᱠᱟᱜᱮ ᱟᱹᱛᱩ ᱠᱷᱟᱨᱟᱯ ᱠᱚᱜ ᱠᱷᱟᱱ ᱡᱟᱦᱟᱸ ᱞᱮᱠᱟ ᱠᱚ ᱥᱚᱡᱷᱮᱭᱟ, ᱢᱟᱱᱮ ᱢᱟᱱᱛᱟᱨ ᱡᱟᱱᱛᱟᱨ ᱠᱟᱛᱮ ᱱᱟᱦᱟᱜ ᱚᱡᱷᱟ ᱠᱚ ᱦᱮᱡ ᱠᱟᱛᱮ ᱥᱩᱱᱩᱢ ᱠᱚᱠᱚ ᱧᱮᱞᱟ᱾ ᱥᱩᱱᱩᱢ ᱠᱚᱠᱚ ᱧᱮᱞᱟ, ᱚᱸᱰᱮ ᱦᱚᱸ ᱚᱱᱠᱟ ᱜᱮᱠᱚ ᱥᱚᱡᱷᱮᱭᱟ, ᱵᱩᱡᱷᱟᱹᱣ? ᱚᱸᱰᱮ ᱫᱚ ᱥᱩᱱᱩᱢ ᱫᱚ ᱵᱟᱠᱚ ᱧᱮᱞᱟ᱾ ᱟᱫᱚ? ᱦᱮᱸ? ᱟᱫᱚ ᱚᱠᱚᱭ ᱠᱚ ᱪᱟᱞᱟᱜᱼᱟ ᱥᱩᱱᱩᱢ ᱯᱟᱱᱛᱮ? ᱚᱠᱟᱨᱮ? ᱥᱩᱱᱩᱢ ᱫᱚ ᱚᱸᱰᱮ ᱫᱚ ᱫᱚᱠᱟᱱ ᱫᱚᱠᱟᱱ ᱨᱮᱜᱮ ᱧᱟᱢᱚᱜ ᱠᱟᱱᱟ᱾ ᱦᱳᱭ, ᱟᱹᱰᱤ ᱜᱟᱱ ᱫᱚᱠᱟᱱ ᱫᱚ ᱵᱟᱝ? ᱟᱹᱰᱤ ᱜᱟᱱ ᱫᱚᱠᱟᱱ ᱢᱮᱱᱟᱜᱼᱟ᱾ ᱟᱫᱚ ᱛᱤᱥᱮᱢ ᱤᱫᱤᱧᱟ ᱞᱟᱹᱭ ᱢᱮᱥᱮ? ᱦᱮᱸ? ᱤᱫᱤ ᱢᱤᱭᱟᱹᱧ ᱦᱟᱸᱜ, ᱟᱞᱚᱢ ᱵᱮᱥᱛᱚᱜᱼᱟ, ᱟᱢ ᱠᱷᱟᱹᱞᱤ ᱫᱟᱠᱟ ᱛᱮᱫ ᱞᱩ ᱟᱹᱧ ᱢᱮ, ᱱᱤᱛ ᱡᱚᱢ ᱠᱟᱛᱮ ᱡᱤᱨᱟᱹᱣ ᱦᱚᱪᱚ ᱢᱮ᱾ ᱛᱤᱥ ᱫᱤᱱ ᱤᱫᱤ ᱢᱤᱭᱟᱹᱧ, ᱢᱤᱫ ᱫᱤᱱᱤᱧ ᱠᱷᱚᱵᱚᱨᱤᱧ ᱞᱟᱹᱭᱟᱢᱟ, ᱦᱮᱸ? ᱵᱟᱡᱟᱨ ᱪᱟᱞᱟᱜ ᱞᱟᱹᱜᱤᱫ ᱜᱮ᱾ ᱚ, ᱴᱷᱤᱠ ᱜᱮᱭᱟ, ᱟᱢᱟᱜ ᱠᱩᱠᱢᱩᱧ ᱯᱩᱨᱟᱹᱣᱟ, ᱢᱮᱱᱠᱷᱟᱱ ᱱᱚᱣᱟ ᱡᱚᱱᱚᱢ ᱨᱮᱫᱚ ᱵᱟᱝ, ᱱᱤᱛ ᱵᱟᱡᱟᱨ ᱴᱟ ᱠᱷᱟᱨᱟᱯ ᱟᱠᱟᱱᱟ ᱥᱮ᱾ ᱱᱤᱭᱟᱹ ᱡᱚᱱᱚᱢ ᱨᱮᱫᱚ ᱵᱟᱝ, ᱢᱟᱱᱮ ᱵᱮᱥ ᱞᱮᱱ ᱜᱮ ᱵᱟᱡᱟᱨ, ᱩᱱᱟᱹᱜ ᱟᱞᱚᱢ ᱫᱩ, ᱫᱩ᱾ ᱫᱩ ᱠᱟᱹᱴᱤᱡ ᱫᱟᱠᱟ ᱠᱚ ᱟᱹᱜᱩᱭ ᱢᱮ, ᱤᱧ ᱦᱤᱡᱩᱜ ᱟᱢ ᱫᱟᱠᱟ ᱜᱮᱢ ᱠᱚᱠᱚᱭᱟ᱾ ᱢᱟᱲᱟᱝ ᱡᱟᱦᱟᱱᱟᱜ ᱠᱚ ᱞᱟᱹᱭ ᱨᱚᱯᱚᱲ ᱠᱚᱜ ᱢᱮ᱾ ᱫᱩ, ᱫᱩ᱾ ᱠᱟᱹᱴᱤᱡ ᱤᱧ ᱟᱹᱨᱩᱵ ᱧᱚᱜ ᱞᱮᱱ ᱜᱮ ᱦᱟᱯᱮ᱾ ᱟᱭᱳ, ᱟᱭᱳ᱾ ᱮᱱᱟ, ᱮᱱᱟ᱾ ᱡᱟᱹᱦᱩ ᱢᱟᱹᱭ, ᱟᱹᱵᱤᱱ ᱵᱤᱱ ᱛᱟᱦᱮᱸ ᱠᱟᱱ ᱛᱮ ᱢᱟᱥᱮ ᱱᱚᱰᱮ ᱠᱷᱚᱱ ᱵᱤᱱ ᱥᱟᱵ ᱟᱹᱜᱩ ᱠᱮᱫ ᱞᱤᱧᱟ᱾ ᱦᱳᱭ, ᱟᱫᱚ ᱟᱹᱵᱤᱱ ᱨᱮᱱ ᱫᱚ ᱪᱤᱞᱤ ᱦᱚᱸ ᱵᱟᱹᱱᱩᱜ ᱠᱚᱛᱮ? ᱢᱮᱱᱟᱜ ᱫᱚ ᱢᱮᱱᱟᱜ ᱠᱚᱜᱮᱭᱟ, ᱢᱮᱱᱠᱷᱟᱱ ᱚᱲᱟᱜ ᱨᱮᱫᱚ ᱵᱟᱹᱪᱩᱜ ᱠᱚᱣᱟ, ᱮᱠᱞᱟ ᱜᱮ ᱱᱤᱛᱚᱜ ᱫᱚᱞᱤᱧ ᱛᱟᱦᱮᱱ ᱠᱟᱱᱟ᱾ ᱮᱠᱞᱟ ᱜᱮ? ᱦᱳᱭ, ᱟᱹᱞᱤᱧᱤᱡ ᱡᱟᱶᱟᱭ ᱛᱟᱹᱞᱤᱧ ᱥᱮ, ᱦᱮᱸ᱾ ᱩᱱᱤ ᱫᱚ ᱵᱟᱡᱟᱨ ᱥᱮᱫ ᱨᱮᱜᱮ ᱛᱟᱦᱮᱱᱟ, ᱚᱱᱛᱮ ᱨᱮ ᱠᱟᱹᱢᱤᱭᱮᱫᱼᱟᱭ᱾ ᱚ, ᱵᱟᱡᱟᱨ ᱥᱮᱫ ᱨᱮᱠᱤᱱ ᱛᱟᱦᱮᱱ ᱠᱟᱱᱟ? ᱦᱳᱭ᱾ ᱚ ᱦᱚᱸ᱾ ᱢᱟᱥᱮ, ᱢᱟᱥᱮ, ᱛᱮᱦᱮᱧ ᱵᱟᱹᱵᱤᱱ ᱛᱟᱦᱮᱸ ᱞᱮᱱᱠᱷᱟᱱ ᱪᱮᱫ ᱚᱵᱚᱥᱛᱟ ᱦᱩᱭ ᱠᱚᱜ ᱛᱤᱧᱟ? ᱟᱨ ᱱᱩᱠᱩ ᱵᱟᱭᱤᱠ ᱵᱟᱞᱟ, ᱡᱟᱦᱟᱸ ᱞᱮᱠᱟ ᱠᱚ ᱪᱟᱹᱞᱩᱭᱮᱫᱼᱟ ᱥᱮ ᱜᱟᱹᱰᱤ, ᱠᱷᱟᱹᱞᱤ ᱠᱚ ᱴᱷᱚᱠᱚᱨ ᱵᱷᱤᱸᱫᱟᱹᱲ ᱦᱚᱴᱚ ᱠᱟᱹᱫᱤᱧᱟ ᱟᱨ ᱠᱚ ᱪᱟᱞᱟᱣ ᱮᱱᱟ᱾ ᱟᱞᱚᱵᱤᱱ ᱢᱮᱱᱟ, ᱱᱚᱝᱠᱟ ᱥᱯᱤᱰ ᱠᱚ ᱪᱟᱹᱞᱩᱭᱮᱫᱼᱟ᱾ ᱟᱹᱞᱤᱧᱟᱜ ᱦᱚᱸ ᱱᱚᱛᱮ ᱨᱮ ᱠᱟᱹᱢᱤ ᱯᱟᱲᱟᱣᱮᱱᱟ, ᱱᱚᱣᱟ ᱵᱞᱚᱠ ᱨᱮ ᱠᱟᱹᱴᱤᱡ ᱠᱟᱹᱢᱤ ᱯᱟᱲᱟᱣᱮᱱᱟ ᱛᱚ, ᱦᱮᱸ᱾ ᱚᱱᱟᱛᱮ ᱱᱚᱛᱮ ᱞᱤᱧ ᱦᱮᱡ ᱞᱮᱱᱟ᱾ ᱦᱮᱸ, ᱦᱮᱸ᱾ ᱵᱷᱟᱹᱜᱤ ᱟᱹᱵᱤᱱ ᱞᱤᱧ ᱧᱟᱢ ᱠᱮᱫ ᱵᱤᱱᱟ, ᱟᱨ ᱵᱟᱝᱠᱷᱟᱱ ᱪᱮᱫ ᱚᱵᱚᱥᱛᱟ ᱦᱩᱭ ᱠᱚᱜ ᱛᱟᱹᱵᱤᱱᱟ ᱢᱟᱥᱮ? ᱦᱮᱸ, ᱪᱤᱠᱟᱹ ᱛᱮᱞᱤᱧ ᱛᱟᱲᱟᱢ ᱥᱮᱴᱮᱨ ᱠᱮᱫ ᱚᱲᱟᱜ? ᱱᱚᱜᱼᱚ ᱱᱟ ᱚᱲᱟᱜ ᱜᱮ ᱵᱩᱡᱷᱟᱹᱣ, ᱱᱚᱜᱼᱚ ᱱᱚᱰᱮ ᱜᱮ ᱤᱫᱤ ᱦᱚᱴᱚ ᱠᱟᱹᱞᱤᱧ ᱵᱤᱱ ᱚᱲᱟᱜ ᱵᱷᱤᱛᱤᱨ ᱛᱮᱜᱮ᱾ ᱱᱚᱜᱼᱚ ᱱᱟ ᱜᱮ ᱤᱧᱟᱹᱜ ᱚᱲᱟᱜ ᱫᱚ᱾ ᱱᱚᱣᱟ ᱜᱮ ᱟᱹᱵᱤᱱᱟᱜ ᱚᱲᱟᱜ ᱫᱚ? ᱦᱳᱭ, ᱦᱳᱭ᱾ ᱠᱷᱟᱹᱞᱤ ᱵᱟᱨ ᱦᱚᱲ ᱜᱮᱞᱤᱧ ᱛᱟᱦᱮᱱ ᱠᱟᱱᱟ᱾ ᱢᱟ, ᱵᱤᱞ ᱜᱚᱫ ᱵᱤᱱ᱾ ᱦᱳᱭ, ᱦᱳᱭ᱾ ᱟᱨ ᱚᱸᱰᱮ ᱞᱩᱜᱽᱲᱤ ᱠᱟᱹᱴᱤᱡ ᱟᱹᱜᱩ ᱜᱚᱫ ᱠᱟᱜ ᱵᱤᱱ ᱥᱮ, ᱵᱚᱦᱚᱜ ᱠᱟᱹᱴᱤᱡ᱾ ᱦᱳᱭ, ᱦᱳᱭ᱾ ᱟᱹᱵᱤᱱ ᱱᱚᱰᱮ ᱫᱩᱲᱩᱵ ᱵᱤᱱ, ᱤᱧ ᱟᱹᱜᱩᱭᱮᱫᱼᱟ᱾ ᱳᱦᱳ, ᱵᱟᱵᱟ ᱨᱮ, ᱢᱟᱥᱮ, ᱢᱟᱥᱮ᱾ ᱟᱹᱵᱤᱱ ᱫᱚ ᱪᱟᱸᱫᱚ ᱵᱚᱸᱜᱟ ᱞᱮᱠᱟᱱ ᱦᱚᱲ ᱠᱟᱱᱟ ᱵᱤᱱ, ᱵᱮᱥ ᱴᱟᱭᱤᱢ ᱨᱮᱵᱤᱱ ᱧᱟᱢ ᱠᱮᱫ ᱞᱤᱧᱟ ᱢᱟᱥᱮ᱾ ᱚᱠᱚᱭ ᱱᱮᱛᱟᱨ ᱡᱩᱜᱽ ᱨᱮ ᱚᱠᱚᱭ ᱠᱚᱪᱟᱨᱟᱢᱟ ᱢᱟᱥᱮ? ᱚᱱᱠᱟ ᱧᱮᱞ ᱦᱚᱴᱚ ᱠᱟᱜ, ᱩᱱᱠᱤᱱ ᱜᱮ ᱛᱟᱹᱠᱤᱡ ᱦᱚᱴᱚ ᱠᱟᱹᱫᱤᱧ, ᱚᱱᱠᱟ ᱜᱮᱠᱤᱱ ᱩᱴᱷᱟᱹᱣ ᱮᱱᱟ᱾ ᱩᱴᱷᱟᱹᱣ ᱮᱱᱟ ᱚᱠᱚᱭ ᱠᱤᱱ᱾ ᱛᱟᱨᱟ ᱧᱮᱞ ᱦᱚᱪᱚ ᱠᱤᱧᱟ ᱦᱩᱱᱟᱹᱝ ᱵᱷᱤᱸᱫᱟᱹᱲ ᱠᱚᱜ ᱟᱹᱧ, ᱚᱱᱠᱟ ᱵᱷᱤᱸᱫᱟᱹᱲ ᱨᱮᱜᱮ ᱛᱟᱦᱮᱸ ᱠᱚᱜᱼᱟ᱾ ᱟᱹᱵᱤᱱ ᱢᱮᱱᱛᱮ ᱢᱟᱥᱮ᱾ ᱢᱟ ᱫᱩᱲᱩᱵ ᱦᱳᱭ, ᱢᱟ, ᱢᱟ, ᱜᱤᱛᱤᱡ ᱡᱤᱨᱟᱹᱜ ᱵᱤᱱ᱾ ᱦᱮᱸ᱾ ᱟᱭᱳ, ᱟᱭᱳ᱾ ᱵᱟᱵᱟ ᱨᱮ, ᱵᱚᱦᱚᱜ ᱠᱚᱠᱚ ᱯᱚᱥᱟᱜ ᱪᱟᱵᱟ ᱠᱮᱫ ᱛᱤᱧ ᱫᱚ᱾ ᱪᱮᱫ ᱵᱷᱩᱞ ᱛᱟᱦᱮᱸ ᱠᱟᱱ ᱛᱤᱧᱟ ᱤᱧᱟᱹᱜ ᱫᱚ ᱢᱟᱥᱮ? ᱚᱛᱮ, ᱚᱛᱮ᱾ ᱚᱛᱮ ᱠᱤᱱ ᱦᱮᱡ ᱮᱱᱟ, ᱟᱹᱞᱤᱧ ᱚᱛᱮ ᱦᱮᱡ ᱮᱱᱟ ᱠᱤᱱ, ᱦᱳᱭ, ᱦᱳᱭ᱾ ᱡᱚᱛᱚ ᱵᱮᱥ ᱞᱮᱠᱟ ᱵᱩᱡᱷᱟᱹᱣ ᱦᱚᱸ, ᱠᱤᱱ ᱵᱩᱡᱷᱟᱹᱣ ᱦᱚᱴᱚᱭᱟᱞᱤᱧ, ᱵᱷᱟᱹᱜᱤ ᱠᱷᱟᱹᱞᱤ ᱦᱟᱱᱛᱮ ᱱᱟᱛᱮ ᱨᱮᱜᱮ ᱛᱟᱦᱮᱸᱭᱮᱱᱟᱭ, ᱠᱟᱹᱴᱤᱡ ᱠᱮᱭᱟᱨ ᱦᱚᱸ ᱵᱟᱭ ᱦᱟᱛᱟᱣ ᱛᱟᱹᱞᱤᱧᱟ᱾ ᱚᱱᱠᱟ ᱫᱚ ᱵᱟᱭ ᱴᱷᱤᱠᱚᱜ ᱠᱟᱱᱟ᱾ ᱦᱟᱹᱱᱤ, ᱦᱟᱹᱱᱤ ᱦᱤᱡᱩᱜ ᱠᱟᱱᱟ᱾ ᱱᱤᱡᱮᱨ ᱦᱚᱲ ᱫᱚ ᱱᱤᱦᱟᱹᱛᱤ ᱥᱩᱨ ᱨᱮ ᱛᱟᱦᱮᱱ ᱞᱟᱹᱠᱛᱤ᱾ ᱦᱮᱸ, ᱦᱮᱸ, ᱦᱮᱸ᱾ ᱚᱠᱟ ᱦᱤᱥᱟᱹᱵ ᱛᱮᱠᱤᱱ ᱫᱟᱬᱟᱱ ᱠᱟᱱᱟ, ᱟᱹᱠᱤᱱ ᱜᱮᱠᱤᱱ ᱵᱟᱲᱟᱭᱟ᱾ ᱦᱟᱹᱱᱤ᱾ ᱮ ᱜᱚ, ᱢᱟᱥᱮ, ᱢᱟᱥᱮ, ᱱᱚᱜᱼᱚᱭ ᱧᱮᱞᱤᱧ ᱢᱮ᱾ ᱦᱮᱸ ᱜᱚ, ᱢᱟᱹᱥᱤ, ᱛᱩᱢᱚ ᱠᱚᱛᱷᱟ ᱵᱩᱡᱷᱢᱤ᱾ ᱟᱢ ᱫᱚ ᱚᱠᱟ ᱛᱮᱢ ᱦᱮᱡ ᱟᱠᱟᱱᱟ? ᱟᱢ ᱚᱠᱟ ᱨᱮᱢ ᱦᱮᱡ ᱟᱠᱟᱱᱟ? ᱢᱟᱱᱮ ᱟᱢ ᱚᱠᱟ ᱛᱮᱢ ᱦᱮᱡ ᱟᱠᱟᱱᱟ? ᱟᱢ ᱯᱟᱱᱛᱮ ᱜᱮ ᱦᱮᱡ ᱮᱱᱟ, ᱯᱟᱱᱛᱮ ᱯᱟᱱᱛᱮ ᱛᱮ᱾ ᱦᱚᱸ ᱜᱚ ᱢᱟᱹᱥᱤ, ᱛᱩᱢᱮ ᱴᱤᱠᱮ ᱪᱩᱯ ᱦᱚ ᱱᱟ ᱜᱚ ᱢᱟᱹᱥᱤ᱾ ᱪᱚᱞᱚ ᱚᱸᱰᱮ ᱰᱟᱠᱛᱚᱨ ᱠᱚ ᱯᱟᱱᱛᱮ ᱢᱮᱭᱟ, ᱪᱚᱞᱚ᱾ ᱵᱟᱝᱟ, ᱟᱢ ᱤᱫᱤ ᱜᱤᱧ ᱦᱮᱡ ᱟᱠᱟᱱᱟ ᱤᱧ᱾ ᱦᱮᱸ᱾ ᱮ ᱢᱟᱹᱥᱤ, ᱛᱩᱢᱮ ᱨᱩᱦᱚ ᱱᱟ, ᱪᱩᱯ ᱨᱩᱦᱚ ᱱᱟ ᱜᱚ ᱢᱟᱹᱥᱤ᱾ ᱱᱩᱭ ᱢᱟᱹᱥᱤ ᱚᱲᱟᱜ ᱤᱧ ᱦᱮᱡ ᱞᱮᱱᱟ ᱦᱟᱱᱮ ᱛᱤᱥ ᱨᱮ᱾ ᱱᱩᱭ ᱴᱷᱮᱡ ᱠᱷᱚᱡ ᱚᱱᱟ ᱵᱮᱸᱜᱟᱲᱤᱧ ᱤᱫᱤ ᱞᱮᱜᱼᱟ, ᱵᱩᱡᱷᱟᱹᱣ? ᱟᱹᱰᱤ ᱥᱤᱵᱤᱞ ᱵᱟᱝ? ᱦᱳᱭ, ᱟᱫᱚ ᱦᱟᱴ ᱨᱮ ᱟᱹᱠᱷᱨᱤᱧ ᱵᱟᱲᱟᱭᱟ ᱵᱮᱸᱜᱟᱲ, ᱚᱱᱟᱜᱮ᱾ ᱟᱫᱚ ᱯᱩᱭᱥᱟᱹ ᱵᱟᱹᱧ ᱮᱢ ᱠᱟᱫᱟ᱾ ᱦᱚᱸ ᱜᱚ ᱢᱟᱹᱥᱤ, ᱫᱮᱭ ᱫᱮ ᱢᱤ᱾ ᱠᱮᱛᱮ ᱯᱚᱭᱥᱟ? 5 ᱴᱚᱝᱠᱟ ᱱᱟ 10 ᱴᱚᱝᱠᱟ? ᱛᱚᱨ ᱠᱚᱭᱴᱤ ᱯᱚᱭᱥᱟ? ᱵᱚᱦᱚᱜ ᱯᱚᱥᱟᱜ ᱛᱮᱢᱟᱧ ᱡᱚᱞᱚᱱ ᱜᱚᱜ ᱠᱟᱱᱟ, ᱚᱠᱟ ᱞᱮᱠᱟ ᱚᱱᱟ ᱫᱚ ᱵᱟᱭ ᱵᱩᱡᱷᱟᱹᱣ ᱫᱟᱲᱮᱭᱟᱜ ᱠᱟᱱᱟ, ᱯᱩᱭᱥᱟᱹ ᱯᱩᱭᱥᱟᱹᱜ ᱠᱟᱱᱟ᱾ ᱢᱟᱹᱥᱤ ᱨᱟᱹᱜᱤᱜ ᱠᱟᱱᱟ, ᱪᱚᱞᱚ ᱰᱟᱠᱛᱚᱨ ᱠᱚ ᱯᱟᱱᱛᱮ ᱢᱮ᱾ ᱦᱚᱸ ᱜᱚ ᱢᱟᱹᱥᱤ ᱟᱥᱢᱤ, ᱦᱮᱸ᱾ ᱢᱟᱹᱥᱤ ᱟᱥᱢᱤ᱾ ᱵᱚᱦᱚᱜ ᱯᱚᱥᱟᱜ ᱮᱱᱛᱮ᱾ ᱦᱮᱸ, ᱢᱟ, ᱪᱮᱫ ᱮᱢ ᱠᱟᱹᱢᱤ ᱠᱚ? ᱟᱵᱮ, ᱵᱟᱭᱤᱠ ᱠᱚ ᱫᱷᱚᱠᱟ ᱠᱟᱫᱮᱭᱟ, ᱵᱚᱦᱚᱜ ᱠᱷᱟᱨᱟᱯ ᱜᱮᱛᱟᱭᱟ᱾ ᱮᱱᱟ ᱢᱟ, ᱱᱩᱭ ᱦᱚᱲ ᱫᱚ ᱢᱟᱹᱣᱥᱤ ᱢᱟᱹᱣᱥᱤ ᱟᱹᱫᱤᱱ ᱛᱮ ᱦᱟᱹᱱᱤ ᱜᱚᱦᱚᱲ ᱤᱫᱤ ᱠᱮᱫᱮ ᱛᱮ ᱪᱟᱞᱟᱣᱮᱱᱟ᱾ ᱦᱟᱯᱮ ᱦᱮᱨᱮᱞ ᱚᱲᱟᱜ ᱦᱮᱡ ᱞᱮᱱ ᱢᱟᱞᱟᱝ ᱮᱢᱟᱢ ᱠᱟᱱᱟ ᱦᱟᱸᱜ᱾ ᱱᱚᱰᱮ ᱫᱚ ᱚᱠᱟ ᱞᱮᱠᱟ ᱚᱵᱚᱥᱛᱟ ᱛᱤᱧ, ᱚᱱᱟ ᱠᱚᱫᱚ ᱠᱩᱞᱤ ᱠᱚᱫᱚ ᱵᱟᱝᱟ, ᱪᱮᱫ ᱦᱚᱸ ᱵᱟᱝᱟ, ᱦᱟᱹᱱᱤ ᱪᱟᱞᱟᱣᱟᱜ ᱢᱮᱭᱟ᱾ ᱮ ᱜᱚ, ᱜᱚ ᱨᱮ᱾ ᱦᱮᱸ? ᱪᱮᱫ ᱮᱢ ᱪᱤᱠᱟᱹᱭᱮᱜᱼᱟ? ᱮᱱᱟᱝ ᱠᱷᱚᱱ ᱨᱮ, ᱮᱱᱟᱝ ᱨᱤᱧ ᱞᱟᱹᱭ ᱠᱟᱜ ᱢᱮ ᱫᱚ ᱱᱚᱣᱟ ᱠᱚ ᱠᱚᱰᱟᱲ ᱯᱷᱟᱨᱪᱟᱧ ᱢᱮ, ᱵᱮᱸᱜᱟᱲ ᱠᱚ ᱞᱟᱝ ᱞᱟᱜᱟᱣ ᱯᱷᱟᱨᱪᱟ ᱫᱚ ᱱᱚᱣᱟ ᱠᱚᱫᱚ ᱚᱠᱚᱭ ᱟᱢᱮᱢ ᱠᱚᱰᱟᱲ ᱠᱮᱜᱼᱟ ᱥᱮ ᱪᱮᱫ? ᱟᱫᱚ ᱟᱢᱮᱢ ᱠᱚᱰᱟᱲ ᱠᱟᱜ ᱞᱮᱠᱟᱢ ᱵᱩᱡᱷᱟᱹᱣᱮᱫ ᱵᱟᱝ? ᱤᱧ ᱜᱤᱧ ᱠᱚᱰᱟᱲ ᱯᱷᱟᱨᱪᱟ ᱠᱟᱜ? ᱦᱮᱸ, ᱛᱮᱦᱮᱧ ᱛᱮ ᱠᱟᱹᱴᱤᱡ ᱛᱟᱞᱟᱝ ᱪᱷᱩᱴᱟᱹᱣ ᱜᱚᱫ ᱮᱱᱟ ᱤᱱᱟᱹᱜᱮ᱾ ᱩᱱ ᱦᱤᱞᱳᱜ ᱠᱷᱚᱱ ᱠᱩᱞᱤ ᱠᱩᱞᱤ ᱵᱟᱹᱧ ᱠᱩᱞᱤ ᱫᱟᱲᱮᱭᱟᱢ ᱠᱟᱱᱟ, ᱢᱤᱫᱴᱟᱝ ᱠᱟᱛᱷᱟ ᱠᱩᱞᱤᱧ ᱦᱮᱡ ᱪᱮᱫ ᱠᱟᱛᱷᱟ ᱢᱟᱥᱮ? ᱩᱱ ᱦᱤᱞᱳᱜ ᱡᱮ ᱦᱳᱭ, ᱩᱱᱤ ᱠᱩᱲᱤ ᱦᱮᱡ ᱞᱮᱱ ᱛᱟᱦᱮᱸᱫ ᱫᱚ, ᱚᱸᱰᱮ ᱫᱚ ᱪᱮᱫᱟᱜ ᱢᱟᱹᱣᱥᱤ ᱟᱹᱫᱤᱧ ᱛᱮ ᱩᱱᱤ? ᱚᱠᱚᱭ ᱠᱩᱲᱤ ᱛᱮ? ᱚᱠᱚᱭ? ᱩᱱᱤ ᱜᱮ ᱩᱱ ᱦᱤᱞᱳᱜ ᱫᱩᱲᱩᱵ ᱞᱮᱱ ᱫᱚ ᱯᱟᱨᱠᱚᱢ ᱨᱮ, ᱩᱱᱤ ᱟᱹᱜᱩ ᱦᱚᱴᱚ ᱠᱟᱹᱫᱤᱧ ᱫᱚᱭ᱾ ᱯᱷᱤᱞᱢ ᱨᱮᱱᱟᱜ ᱠᱟᱛᱷᱟᱢ ᱞᱟᱹᱭᱮᱫᱼᱟ ᱥᱮ ᱪᱮᱫ? ᱯᱷᱤᱞᱢ ᱨᱮᱱᱟᱜ ᱫᱚ ᱵᱟᱝᱟ᱾ ᱟᱫᱚ? ᱥᱚᱛᱮ ᱨᱮᱱᱟᱜ, ᱚᱱᱮ ᱡᱮ ᱵᱟᱭᱤᱠ ᱛᱮᱢ ᱦᱮᱡ ᱮᱱᱟ᱾ ᱦᱮᱸ᱾ ᱟᱫᱚ ᱤᱧᱟᱹᱜ ᱠᱟᱛᱷᱟ ᱵᱟᱢ ᱟᱸᱡᱚᱢ ᱞᱮ, ᱩᱱᱤ ᱜᱚᱦᱚᱲᱟ ᱛᱮᱜᱮᱢ ᱪᱟᱞᱟᱣᱮᱱ᱾ ᱟᱨ ᱢᱟᱹᱣᱥᱤ ᱢᱟᱹᱣᱥᱤᱭᱟᱫᱤᱧᱟ᱾ ᱪᱮᱫ ᱠᱷᱟᱹᱛᱤᱨ ᱛᱮ? ᱚ, ᱢᱟᱹᱣᱥᱤᱭᱟᱜ ᱢᱤᱭᱟᱹᱧ ᱵᱟ᱾ ᱟᱫᱚ? ᱩᱭᱦᱟᱹᱨ ᱢᱮᱱᱟᱜ ᱜᱮᱛᱮ? ᱟᱫᱚ ᱦᱤᱲᱤᱧᱟ ᱥᱮ ᱪᱮᱫ? ᱤᱧ ᱫᱚ ᱵᱩᱠᱤᱢ ᱧᱟᱢ ᱠᱮᱫᱟ᱾ ᱚᱱᱟ ᱢᱟ ᱟᱹᱰᱤ ᱫᱤᱱ ᱦᱩᱭᱮᱱ ᱫᱚ᱾ ᱟᱹᱰᱤ ᱫᱤᱱ ᱦᱩᱭᱩᱜ ᱨᱮᱦᱚᱸ᱾ ᱚᱱᱟ ᱫᱚ ᱪᱮᱫ ᱪᱤᱠᱟᱹ ᱠᱟᱱᱟ ᱠᱟᱛᱷᱟ, ᱟᱢ ᱫᱚ ᱵᱟᱢ ᱵᱟᱲᱟᱭᱟ, ᱵᱟᱡᱟᱨ ᱠᱚᱥᱮᱫ ᱵᱟᱢ ᱪᱟᱞᱟᱜ ᱠᱟᱱᱟ, ᱵᱩᱡᱷᱟᱹᱣ᱾ ᱟᱫᱚ ᱵᱟᱢ ᱤᱫᱤᱧᱟ, ᱪᱤᱠᱟᱹᱧ ᱪᱟᱞᱟᱜ? ᱩᱱᱤ ᱠᱩᱲᱤ ᱫᱚᱭ ᱯᱟᱜᱽᱞᱤ ᱟᱠᱟᱱᱟᱭ, ᱵᱩᱡᱷᱟᱹᱣ᱾ ᱩᱱᱤ ᱠᱩᱲᱤ ᱫᱚ ᱱᱚᱛᱮ ᱱᱤᱡ ᱫᱚ ᱵᱟᱝ ᱠᱟᱱᱟᱭ, ᱩᱱᱤ ᱫᱚ ᱦᱟᱱᱮ ᱵᱤᱦᱟᱨ ᱥᱮᱫᱤᱡ ᱠᱟᱱᱟᱭ᱾ ᱵᱤᱦᱟᱨ? ᱵᱤᱦᱟᱨ ᱨᱤᱱᱤᱡ ᱠᱟᱱᱟᱭ᱾ ᱞᱟᱹᱭ ᱫᱚ ᱵᱟᱡᱟᱨ ᱨᱮ ᱩᱱᱤ? ᱵᱤᱦᱟᱨᱤ ᱠᱩᱲᱤ ᱠᱟᱱᱟᱭ, ᱩᱱᱤ ᱫᱚ ᱱᱚᱛᱮ ᱨᱮ ᱛᱟᱦᱮᱸ ᱛᱟᱦᱮᱸ ᱛᱮ ᱵᱷᱚᱸᱡᱽ ᱫᱤᱥᱚᱢ ᱨᱮ ᱥᱟᱱᱛᱟᱲ ᱨᱚᱲᱮ ᱪᱮᱫ ᱠᱟᱜᱼᱟᱭ, ᱵᱩᱡᱷᱟᱹᱣ᱾ ᱩᱱᱤ ᱪᱮᱫ ᱪᱤᱠᱟᱹ ᱠᱟᱱᱟ? ᱩᱱᱤ ᱫᱚ ᱢᱟᱱᱮ ᱵᱤᱦᱟᱨ ᱠᱷᱚᱡ ᱪᱤᱠᱟᱹᱛᱮ ᱥᱮᱴᱮᱨ ᱮᱱᱟᱭ, ᱢᱤᱫᱴᱟᱝ ᱠᱟᱹᱦᱱᱤᱧ ᱞᱟᱹᱭᱟᱢ ᱠᱟᱱᱟ, ᱵᱩᱡᱷᱟᱹᱣ᱾ ᱠᱟᱹᱦᱱᱤ ᱢᱮᱱᱟᱜ ᱛᱟᱭᱟ? ᱵᱤᱦᱟᱨ ᱨᱮ ᱟᱡ ᱢᱟᱹᱣᱥᱤ, ᱟᱡᱤᱡ ᱢᱟᱹᱣᱥᱤ᱾ ᱟᱡ ᱢᱟᱹᱣᱥᱤ ᱟᱡᱟᱜ ᱢᱮᱫ ᱢᱟᱲᱟᱝ ᱨᱮ ᱜᱟᱹᱰᱤ ᱫᱷᱚᱠᱟ ᱛᱮ ᱜᱚᱡ ᱮᱱᱟᱭ᱾ ᱤᱱ ᱦᱤᱞᱳᱜ ᱠᱷᱚᱡ ᱩᱱᱤ ᱫᱚ ᱜᱟᱹᱰᱤ ᱚᱠᱚᱭ ᱠᱚᱠᱚ ᱫᱷᱚᱠᱟᱜ ᱠᱟᱱᱟ, ᱩᱱᱠᱩ ᱜᱮ ᱟᱫᱚ ᱵᱟᱧᱪᱟᱣᱮᱫ ᱠᱚᱣᱟᱭ᱾ ᱟᱡ ᱢᱟᱹᱣᱥᱤ ᱞᱮᱠᱟᱭ ᱧᱮᱞᱮᱫ ᱠᱚᱣᱟ᱾ ᱚ ᱦᱚᱸ, ᱚᱱᱟ ᱠᱷᱟᱹᱛᱤᱨ ᱮ ᱢᱟᱹᱣᱥᱤ ᱟᱹᱫᱤᱧᱟ᱾ ᱟᱢᱮ ᱵᱟᱧᱪᱟᱣ ᱠᱮᱫ ᱢᱮᱭᱟ᱾ ᱢᱟᱹᱣᱥᱤ ᱟᱹᱫᱤᱧᱟ᱾ ᱜᱟᱹᱰᱤ ᱫᱷᱚᱠᱟ ᱛᱮ᱾ ᱟᱫᱚ ᱟᱡ ᱢᱟᱲᱟᱝ ᱨᱮ ᱤᱧ ᱢᱟᱹᱣᱥᱤᱧ ᱦᱚᱦᱚᱣᱟᱫ ᱢᱮᱭᱟ᱾ ᱦᱮᱸ? ᱩᱱᱤ ᱴᱷᱤᱠᱟᱹ ᱠᱮᱫᱼᱟᱭ, ᱱᱩᱭ ᱜᱮᱛᱤᱧ ᱢᱟᱹᱣᱥᱤ᱾ ᱚ ᱦᱳᱭ, ᱚᱱᱟ ᱛᱤᱱᱟᱹᱜ ᱱᱟᱯᱟᱭ ᱵᱩᱡᱷᱟᱹᱣ ᱠᱮᱜᱼᱟ᱾ ᱡᱚᱛᱚ ᱜᱮ ᱵᱟᱧᱪᱟᱣᱮᱫ ᱠᱚᱣᱟ᱾ ᱡᱚᱛᱚ ᱜᱮ ᱵᱟᱧᱪᱟᱣ ᱠᱚᱣᱟ᱾ ᱟᱨ ᱩᱱᱠᱩ ᱡᱟᱦᱟᱸᱭ ᱵᱟᱧᱪᱟᱣ ᱠᱚᱣᱟ, ᱩᱱᱠᱩ ᱫᱚ ᱟᱡ ᱫᱚ ᱢᱟᱹᱣᱥᱤ ᱞᱮᱠᱟ ᱜᱮ ᱧᱮᱞ ᱠᱚᱣᱟ᱾ ᱚ, ᱚᱱᱟ ᱠᱷᱟᱹᱛᱤᱨ ᱮ ᱢᱟᱹᱣᱥᱤ ᱡᱩᱫᱤ ᱢᱟᱹᱣᱥᱤ ᱵᱟᱢ ᱦᱚᱦᱚ ᱠᱟᱣᱫᱮᱭᱟ, ᱦᱚᱴᱚᱜ ᱨᱮ ᱜᱮᱨᱮᱫ ᱠᱚᱣᱟᱭ᱾ ᱤᱭᱟᱹ ᱱᱟ, ᱥᱟᱹᱨᱤ? ᱟᱨ ᱛᱚᱵᱮ? ᱚᱱᱠᱟ ᱢᱟ ᱵᱟᱹᱧ ᱵᱩᱡᱷᱟᱹᱣ ᱞᱮᱫᱟ᱾ ᱵᱟᱢ ᱴᱷᱤᱠᱟᱹᱭᱟ, ᱚᱱᱟ ᱫᱚ ᱵᱷᱤᱛᱤᱨ ᱠᱟᱛᱷᱟ ᱠᱟᱹᱱᱟᱹᱧ ᱞᱟᱹᱭᱟᱫ ᱢᱮᱭᱟ᱾ ᱱᱩᱭᱟᱜ ᱯᱷᱳᱴᱳ ᱠᱚᱫᱚ ᱜᱚᱴᱟ ᱦᱟᱱᱟ ᱤᱭᱟᱹ ᱠᱟᱸᱛ ᱠᱟᱸᱛ ᱛᱮ ᱞᱟᱴᱷᱟ ᱟᱠᱟᱱᱟ᱾ ᱟᱫᱚ ᱟᱢᱟᱜ ᱚᱱᱮ ᱫᱮᱠᱷᱟᱣ ᱦᱚᱸ ᱵᱟᱢ ᱫᱮᱠᱷᱟᱣᱟᱹᱧ ᱵᱟᱹᱧ ᱫᱮᱠᱷᱟᱣ ᱟᱠᱟᱫ ᱢᱮᱭᱟ, ᱵᱩᱡᱷᱟᱹᱣ᱾ ᱩᱱᱤ ᱠᱩᱲᱤ ᱴᱷᱮᱡ ᱠᱷᱚᱡ ᱥᱟᱵᱫᱷᱟᱱ ᱠᱟᱹᱴᱤᱡ ᱮᱢ ᱛᱟᱦᱮᱱᱟ, ᱵᱩᱡᱷᱟᱹᱣ᱾ ᱤᱱᱟᱹ ᱦᱩᱭᱱᱟ᱾ ᱩᱱᱤ ᱦᱮᱡ ᱮᱱ ᱠᱷᱟᱱ ᱜᱮ ᱚᱱᱮ ᱦᱤᱱᱫᱤ ᱨᱚᱲᱮᱢ ᱵᱟᱲᱟᱭᱟ? ᱦᱤᱱᱫᱤ ᱠᱚᱛᱮ ᱞᱟᱹᱭᱟᱭ ᱢᱮ, ᱵᱩᱡᱷᱟᱹᱣ᱾ ᱪᱮᱫ ᱠᱩᱨᱞᱟ ᱥᱮ ᱪᱮᱫ ᱤᱧ ᱠᱩᱨᱞᱟ ᱠᱚᱫᱚ ᱵᱟᱝᱟ, ᱠᱩᱨᱞᱟ ᱢᱩᱨᱞᱟᱭ ᱟᱭ᱾ ᱩᱱᱤ ᱫᱚ ᱱᱚᱝᱠᱟ ᱦᱚᱦᱚᱭ ᱢᱮ, कहाँ से आते हैं? कहाँ आती है? कहाँ से आते हैं तुम? इधर मौसी नहीं, मौसी चला गया। ᱦᱳᱭ, ᱦᱳᱭ, ᱚᱱᱠᱟ ᱜᱤᱧ ᱞᱟᱹᱭᱟ ᱦᱟᱸᱜ᱾ ᱪᱮᱫ ᱢᱟᱥᱮ? ᱦᱮᱸ᱾ ᱚᱱᱟ ᱢᱟ, ᱚᱱᱟ ᱞᱟᱹᱜᱤᱫ ᱜᱤᱧ ᱦᱮᱡ ᱞᱮᱱ ᱛᱟᱦᱮᱸᱫ, ᱟᱫᱚ ᱫᱟᱠᱟ ᱠᱚᱧ ᱤᱥᱤᱱ ᱠᱟᱜᱼᱟ, ᱟᱫᱚ ᱫᱟᱠᱟ ᱧᱩ ᱠᱟᱛᱮ ᱞᱟᱝ ᱨᱮᱸᱜᱮᱡ ᱴᱷᱤᱠᱟᱹ ᱠᱮᱜ ᱟᱢ ᱛᱚ? ᱪᱚᱞᱚ, ᱟᱫᱚ ᱪᱟᱞᱟᱜ ᱠᱟᱱᱟ᱾ ᱵᱟᱹᱧ ᱜᱟᱞᱢᱟᱨᱟᱣᱟ ᱚᱱᱠᱟ ᱫᱚ᱾ ᱩᱱᱤ ᱥᱟᱞᱟᱜ ᱟᱞᱚᱢ ᱜᱟᱞᱢᱟᱨᱟᱣᱟ᱾ ᱪᱚᱞᱚ, ᱪᱚᱞᱚ᱾ ᱫᱮᱞᱟ, ᱦᱤᱡᱩᱜ ᱯᱮ, ᱫᱮᱞᱟ᱾ ᱪᱚᱞᱚ᱾ ᱮᱱᱟ ᱢᱟ, ᱱᱩᱭ ᱫᱚ ᱚᱠᱟᱛᱮ ᱦᱮᱡ ᱟᱠᱟᱱᱟᱭ? ᱮ ᱱᱟ, ᱩᱱ ᱦᱤᱞᱳᱜ ᱤᱧ ᱡᱟᱶᱟᱭ ᱵᱚᱛᱚᱨ ᱛᱮ ᱵᱟᱭ ᱜᱮᱨ ᱫᱟᱲᱮ ᱠᱟᱣᱫᱤᱧᱟ᱾ ᱤᱧ ᱡᱟᱶᱟᱭ ᱞᱟᱹᱭᱮᱫ ᱛᱟᱦᱮᱸᱫ, ᱱᱩᱭ ᱫᱚ ᱜᱮᱜᱮᱨ ᱜᱮᱭᱟ᱾ ᱱᱩᱭ ᱫᱚ ᱱᱤᱛᱚᱜ ᱦᱮᱡ ᱟᱠᱟᱱᱟ, ᱤᱧ ᱜᱮᱨᱤᱧ ᱞᱟᱜᱟᱜ᱾ ᱢᱟᱹᱣᱥᱤ ᱵᱟᱹᱱᱩᱜ᱾ ᱵᱤᱦᱟᱨ ᱠᱷᱟᱛᱚᱢ᱾ ᱪᱟᱞᱟ ᱜᱟᱭᱟ, ᱵᱤᱦᱟᱨ ᱠᱷᱟᱛᱚᱢ᱾ ᱢᱟᱹᱣᱥᱤ ᱵᱟᱹᱱᱩᱜ, ᱵᱤᱦᱟᱨ ᱵᱟᱹᱪᱩᱜ᱾ ᱠᱷᱟᱛᱚᱢ᱾ ᱮᱱᱟ, ᱱᱩᱭ ᱢᱟ ᱤᱱᱟᱹ ᱦᱤᱞᱳᱜ ᱵᱚᱦᱚᱜ ᱨᱮ ᱵᱟᱡᱟᱣ ᱞᱮᱱᱟᱭ᱾ ᱯᱟᱞᱮᱱ ᱟᱹᱣᱨᱤ ᱵᱮᱥᱚᱜᱼᱟᱭ, ᱚᱱᱟ ᱛᱮᱜᱮ ᱢᱟᱹᱣᱥᱤ ᱢᱟᱹᱣᱥᱤᱜ ᱠᱟᱱᱟᱭ᱾ ᱦᱳᱭ ᱱᱟ, ᱚᱱᱟ ᱜᱮ ᱦᱩᱭ ᱠᱚᱜᱼᱟ᱾ ᱱᱩᱭ ᱫᱚ ᱵᱚᱦᱚᱜ ᱜᱮᱛᱟᱭ ᱵᱟᱹᱲᱤᱡ ᱠᱟᱱᱟ᱾ ᱮᱱᱟ ᱫᱟᱹᱭ᱾ ᱦᱮᱸ᱾ ᱟᱢ ᱫᱚ ᱤᱱᱟᱹ ᱦᱤᱞᱳᱜ ᱚᱱᱮ ᱵᱚᱦᱚᱜ ᱨᱮᱢ ᱵᱟᱡᱟᱣ ᱟᱠᱟᱱ ᱫᱚ, ᱚᱱᱟ ᱜᱮ ᱟᱹᱣᱨᱤ ᱵᱮᱥᱚᱜ ᱛᱟᱢᱟ? ᱠᱷᱟᱹᱞᱤ ᱢᱟᱹᱣᱥᱤ ᱢᱟᱹᱣᱥᱤᱜ ᱠᱟᱱᱟ᱾ ᱠᱟᱹᱴᱤᱡ ᱠᱟᱹᱴᱤᱡ, ᱢᱟᱱᱮ ᱠᱟᱹᱴᱤᱡ ᱠᱟᱹᱴᱤᱡ ᱟᱹᱣᱨᱤ ᱨᱚᱦᱚᱲᱚᱜ ᱛᱤᱧᱟ, ᱵᱮᱥ ᱫᱩᱧ ᱵᱮᱥ ᱟᱠᱟᱱᱟ᱾ ᱢᱟᱹᱣᱥᱤ ᱠᱚᱫᱚ ᱵᱟᱝᱟ᱾ ᱟᱫᱚ? ᱟᱢ ᱜᱮ ᱢᱟᱹᱣᱥᱤ ᱠᱟᱱᱟ᱾ ᱤᱧᱤᱧ ᱢᱟᱹᱣᱥᱤ ᱠᱟᱱᱟ? ᱦᱳᱭ᱾ ᱪᱮᱫᱟᱜ ᱱᱟ? ᱤᱧ ᱡᱟᱶᱟᱭ ᱞᱟᱹᱭᱟᱫ ᱫᱤᱧᱟ ᱯᱟᱨᱟ᱾ ᱦᱮᱸ᱾ ᱩᱱᱤ ᱫᱚ ᱟᱢ ᱠᱷᱟᱹᱛᱤᱨ ᱢᱟᱹᱣᱥᱤ ᱫᱚᱭ ᱦᱚᱦᱚᱧ ᱠᱟᱱ ᱛᱟᱦᱮᱸᱫ᱾ ᱟᱢ ᱜᱮᱢ ᱯᱟᱹᱜᱽᱞᱤ ᱜᱮᱭᱟ᱾ ᱮᱱᱟ ᱤᱧᱤᱧ ᱯᱟᱹᱜᱽᱞᱤᱭᱟ? ᱟᱨ ᱵᱟ ᱪᱮᱛᱟ? ᱢᱟᱱᱮ ᱟᱢ ᱡᱟᱶᱟᱭ ᱞᱟᱹᱭ ᱠᱮᱫ ᱤᱧᱤᱧ ᱯᱟᱹᱜᱽᱞᱤᱭᱟ? ᱦᱳᱭ, ᱩᱱᱤ ᱫᱚ ᱤᱧ ᱡᱟᱶᱟᱭ ᱠᱟᱱᱟᱭ᱾ ᱤᱧ ᱫᱚ ᱡᱟᱦᱟᱸᱭ ᱜᱚᱦᱚᱲ ᱤᱫᱤ ᱠᱤᱫᱤᱧ, ᱩᱱᱤ ᱫᱚ ᱟᱢ ᱡᱟᱶᱟᱭ ᱠᱟᱱᱟᱭ? ᱟᱫᱚ ᱟᱢ ᱵᱚᱛᱚᱨ ᱛᱮᱜᱮ ᱛᱚ, ᱚᱱᱟᱛᱮ ᱞᱟᱹᱭ, ᱪᱤᱠᱟᱹᱛᱮ ᱱᱚᱰᱮ ᱠᱷᱚᱱᱮ ᱥᱟᱦᱟ ᱢᱮ, ᱚᱱᱟ ᱠᱷᱟᱹᱛᱤᱨ ᱞᱚᱜᱚᱱ ᱞᱚᱜᱚᱱᱮ ᱜᱚᱦᱚᱲ ᱤᱫᱤ ᱠᱮᱫ ᱢᱮᱭᱟ, ᱵᱟᱠᱷᱟᱱ ᱜᱮᱨ ᱦᱚᱴᱚ ᱠᱟᱹᱧᱟ ᱦᱩᱱᱟᱹᱝ᱾ ᱱᱚᱣᱟ ᱜᱟᱹᱰᱤ ᱫᱚ ᱚᱠᱚᱭᱟᱜ ᱠᱟᱱᱟ ᱱᱟ? ᱱᱚᱣᱟ ᱫᱚ ᱤᱧ ᱡᱟᱶᱟᱭᱟᱜ, ᱟᱹᱞᱤᱧᱟᱜ᱾ ᱮᱱᱟ ᱱᱚᱣᱟ ᱫᱚ ᱟᱹᱵᱤᱱᱟᱜ ᱜᱟᱹᱰᱤ ᱠᱟᱱᱟ? ᱦᱳᱭ, ᱫᱤᱱ ᱜᱮ ᱱᱚᱣᱟᱛᱮ ᱚᱱᱛᱮ ᱫᱟᱬᱟᱱᱮ ᱫᱮᱡ ᱤᱫᱤᱧᱟ᱾ ᱮᱱᱟ ᱱᱚᱣᱟ ᱢᱟ ᱟᱹᱞᱤᱧᱟᱜ ᱜᱟᱹᱰᱤ ᱠᱟᱱᱟ᱾ ᱟᱹᱵᱤᱱᱟᱜ? ᱟᱫᱚ? ᱟᱹᱵᱤᱱᱟᱜ ᱫᱚ ᱪᱤᱠᱟᱹᱛᱮ ᱦᱩᱭᱱᱟ? ᱤᱧ ᱡᱟᱶᱟᱭ ᱢᱟ ᱤᱧᱤᱡ ᱠᱟᱱᱟᱭ, ᱟᱹᱵᱤᱱᱟᱜ ᱫᱚ ᱪᱤᱠᱟᱹᱛᱮ ᱦᱩᱭᱱᱟ? ᱟᱢ ᱡᱟᱶᱟᱭ? ᱦᱳᱭ᱾ ᱮᱱᱟ ᱱᱚᱣᱟ ᱜᱟᱹᱰᱤ ᱨᱤᱱᱤᱡ ᱢᱟᱹᱞᱤᱠ ᱡᱟᱦᱟᱸᱭ ᱠᱟᱱᱟᱭ, ᱩᱱᱤ ᱫᱚ ᱤᱧ ᱡᱟᱶᱟᱭ ᱠᱟᱱᱟᱭ᱾ ᱮᱱᱟ ᱵᱟᱝᱟ, ᱚᱱᱠᱟ ᱫᱚ ᱪᱤᱠᱟᱹᱛᱮ ᱦᱩᱭᱩᱜᱼᱟ? ᱤᱧ ᱡᱟᱶᱟᱭᱟᱜ ᱜᱟᱹᱰᱤ ᱠᱟᱱᱟ ᱟᱨ ᱜᱤᱛᱤᱡ ᱟᱠᱟᱱᱟ ᱚᱲᱟᱜ ᱨᱮᱜᱮ᱾ ᱦᱳᱭ, ᱟᱢ ᱡᱟᱶᱟᱭ᱾ ᱦᱚᱦᱚ ᱫᱟᱲᱮᱭᱟᱹᱧ ᱱᱟ, ᱠᱩᱞᱤ ᱦᱚᱦᱚᱣᱟᱭ ᱢᱮ ᱫᱩ ᱱᱟ, ᱦᱚᱦᱚᱣᱟᱭ ᱢᱮ᱾ ᱚᱠᱚᱭ ᱡᱟᱶᱟᱭ ᱠᱟᱱᱟ? ᱧᱮᱞ ᱢᱮ, ᱤᱧ ᱚᱱᱟ ᱠᱟᱛᱷᱟ ᱥᱟᱞᱟ ᱜᱚᱴᱟ ᱵᱟᱠᱷᱨᱟ ᱜᱤᱧ ᱦᱮᱡ ᱟᱠᱟᱱᱟ᱾ ᱦᱚᱸ᱾ ᱚ, ᱟᱢ ᱠᱷᱟᱱ ᱫᱚ ᱜᱷᱚᱨ ᱵᱟᱞᱤ ᱟᱨ ᱤᱧ ᱠᱷᱟᱱ ᱫᱚ ᱵᱟᱦᱟᱨ ᱵᱟᱞᱤ ᱵᱟ᱾ ᱫᱩ ᱦᱚᱦᱚᱣᱟᱭ ᱢᱮ ᱫᱩ ᱞᱚᱜᱚᱱ᱾ ᱦᱟᱯᱮᱧ ᱦᱚᱦᱚᱣᱟᱭ ᱠᱟᱱᱟ᱾ ᱦᱚᱦᱚᱣᱟᱭ ᱢᱮ ᱞᱚᱜᱚᱱ᱾ ᱮ ᱜᱚ, ᱮ ᱜᱚ, ᱫᱮᱥᱮ ᱟᱹᱰᱤ ᱡᱳᱨᱮᱢ ᱡᱟᱹᱯᱤᱫ ᱟᱠᱟᱫ, ᱵᱮᱨᱮᱫ ᱞᱮᱱ ᱢᱮ᱾ ᱦᱚᱦᱚ ᱟᱹᱜᱩᱭᱮᱢ ᱛᱚ᱾ ᱮ ᱜᱚ, ᱢᱟᱥᱮ᱾ ᱮ ᱜᱚ, ᱵᱮᱨᱮᱫ ᱢᱮᱥᱮ, ᱪᱮᱫ ᱮᱢ ᱡᱟᱹᱯᱤᱫ ᱠᱟᱜ ᱚᱱᱠᱟ ᱫᱚ? ᱚᱠᱚᱭ ᱯᱟᱱᱛᱮ ᱢᱮ? ᱪᱮᱫ? ᱦᱤᱡᱩᱜ ᱢᱮ, ᱚᱠᱚᱭ ᱯᱟᱱᱛᱮ ᱢᱮ? ᱱᱚᱰᱮ ᱪᱮᱫ ᱮᱢ ᱪᱟᱹᱞᱩ ᱟᱠᱟᱜᱼᱟ, ᱦᱮᱸ? ᱪᱮᱫ ᱮᱢ ᱪᱟᱹᱞᱩ ᱟᱠᱟᱫ ᱢᱟᱲᱟᱝ ᱞᱟᱹᱭ ᱢᱮ᱾ ᱧᱮᱞᱮ ᱢᱮ, ᱚᱲᱟᱜ ᱟᱹᱜᱩ ᱠᱮᱫᱮ, ᱧᱮᱞᱮ ᱢᱮ᱾ ᱤᱧ ᱡᱟᱶᱟᱭ ᱠᱟᱱᱟ, ᱧᱮᱞᱮ ᱢᱮ᱾ ᱪᱮᱫ ᱮᱢ ᱪᱟᱹᱞᱩ ᱟᱠᱟᱫ? ᱚᱠᱟ ᱥᱮᱱ ᱥᱟᱢᱟᱝ ᱠᱮᱫ? ᱱᱚᱛᱮ ᱥᱟᱢᱟᱝ, ᱱᱚᱛᱮ ᱥᱟᱢᱟᱝ, ᱫᱮᱞᱟ ᱦᱤᱡᱩᱜ ᱢᱮ ᱱᱚᱰᱮ᱾ ᱚᱠᱟ ᱥᱮᱱᱮᱢ ᱴᱷᱮᱞᱟᱣ ᱤᱫᱤᱧ ᱠᱟᱱᱟ? ᱚᱠᱟ ᱥᱮᱱᱤᱧ ᱴᱷᱮᱞᱟᱣᱮᱫ ᱢᱮᱭᱟ? ᱱᱩᱭ ᱚᱠᱚᱭ ᱠᱟᱱᱟ? ᱮ, ᱢᱟᱹᱣᱥᱤ᱾ ᱢᱟᱹᱣᱥᱤ᱾ ᱧᱮᱞ ᱠᱮᱫᱮᱭᱟ? ᱩᱱᱤ ᱤᱧ ᱡᱚᱠᱷᱚᱡ ᱧᱮᱞ ᱫᱚ, ᱩᱱᱤ ᱫᱚ ᱵᱤᱦᱟᱨ ᱨᱤᱱᱤᱡ ᱢᱟᱹᱣᱥᱤ᱾ ᱡᱟ ᱛᱮᱫ ᱵᱤᱦᱟᱨ ᱨᱤᱱᱤᱡ᱾ ᱦᱮᱸ? ᱤᱧ ᱢᱟᱹᱣᱥᱤ? हम नहीं पहचानता। ᱧᱮᱞ ᱠᱮᱫᱮᱭᱟ? ᱪᱮᱫ ᱞᱮᱠᱟᱭ ᱨᱚᱲ ᱠᱮᱜᱼᱟ? नहीं पहचानता। नहीं पहचानता। ᱟᱢ ᱫᱚ ᱯᱟᱜᱽᱞᱤ ᱜᱮᱭᱟ᱾ ᱱᱩᱭ ᱫᱚ ᱯᱟᱜᱽᱞᱤ ᱜᱮᱭᱟ᱾ ᱦᱮᱸ? ᱱᱩᱭ ᱫᱚ ᱯᱟᱜᱽᱞᱤ ᱜᱮᱭᱟ ᱞᱟᱹᱭ ᱠᱟᱜ᱾ ᱵᱟᱝ, ᱟᱢ ᱜᱮᱢ ᱯᱟᱜᱽᱞᱤ, ᱤᱧ ᱞᱟᱹᱭ ᱵᱟᱝᱟ, ᱤᱧ ᱞᱟᱹᱭ ᱠᱟᱜ ᱜᱮ ᱟᱢᱮᱢ ᱯᱟᱜᱽᱞᱤ ᱜᱮᱭᱟ᱾ ᱚᱠᱚᱭ ᱞᱤᱧ ᱯᱟᱜᱽᱞᱤᱭᱟ, ᱞᱚᱜᱚᱱ ᱞᱟᱹᱭ ᱢᱮ᱾ ᱵᱟᱝᱟ, ये हमारा बीवी है, तुम मौसी कौन है? हम पहचानता नहीं। ᱤᱧ ᱵᱟᱢ ᱴᱷᱤᱠᱟᱹ ᱠᱟᱫᱤᱧᱟ? नहीं पहचानता। ᱵᱟᱢ ᱴᱷᱤᱠᱟᱹ ᱠᱟᱫᱤᱧᱟ? कौन, कौन तो? ᱠᱚᱱ? ᱦᱮᱸ? ᱠᱚᱱ ᱵᱟ? ᱧᱮᱞ ᱠᱮᱫᱟᱢ ᱠᱚᱱ ᱠᱚᱱᱟᱜ ᱢᱮᱭᱟ? ᱦᱮᱸ? ᱱᱩᱭ ᱫᱚ ᱚᱱᱠᱟᱱ ᱜᱮ ᱱᱩᱭ ᱦᱚᱲ ᱫᱚ, ᱵᱩᱡᱷᱟᱹᱣ ᱠᱮᱜᱼᱟᱢ? ᱤᱧ ᱦᱚᱸ ᱮᱲᱮᱧ ᱠᱟᱱᱟ᱾ ᱟᱭ, ᱦᱮᱸ? ᱥᱚᱛᱚ ᱥᱚᱛᱚ ᱞᱟᱹᱭ ᱢᱮ, ᱱᱩᱭ ᱟᱢ ᱮᱨᱟ ᱠᱟᱱᱟ ᱥᱮ? ᱦᱮᱸ? ᱠᱮ? ᱥᱚᱛᱚ ᱞᱟᱹᱭ ᱢᱮ᱾ ᱚᱱᱟ ᱠᱷᱟᱹᱛᱤᱨ ᱜᱮ ᱟᱢ ᱫᱚ ᱵᱟᱡᱟᱨ ᱫᱟᱬᱟᱱ ᱫᱚ ᱵᱟᱢ ᱤᱫᱤᱧᱟ, ᱱᱩᱭᱮᱢ ᱫᱚᱦᱚ ᱠᱟᱫᱮ ᱫᱚ ᱚᱱᱛᱮ᱾ ᱚᱱᱟ ᱠᱷᱟᱹᱛᱤᱨ ᱛᱮ ᱤᱧ ᱫᱚ ᱟᱹᱛᱩ ᱚᱲᱟᱜ ᱧᱮᱞ ᱫᱚ ᱵᱟᱢ ᱟᱹᱜᱩᱧᱟ? ᱵᱟᱝ᱾ ᱦᱮᱸ? ऐसा बात क्या हम ᱵᱟᱢ ᱠᱮᱭᱟ? ᱢᱚᱪᱟ ᱟᱡ ᱠᱷᱟᱱ ᱫᱚ ᱤᱭᱟᱹ ᱚᱲᱟᱜ ᱵᱟᱹᱞᱤ ᱟᱨ ᱤᱧ ᱠᱷᱟᱱ ᱫᱚ ᱵᱟᱦᱟᱨ ᱵᱟᱹᱞᱤ ᱵᱟ? ᱦᱮᱸ? ᱦᱮᱸ? ᱟᱡ ᱠᱷᱟᱱ ᱫᱚ ᱚᱲᱟᱜ ᱵᱟᱹᱞᱤ ᱟᱨ ᱤᱧ ᱠᱷᱟᱱ ᱫᱚ ᱵᱟᱦᱟᱨ ᱵᱟᱹᱞᱤ᱾ मतलब ये घर वाली, तुम बाहर वाली। ᱵᱟᱦᱟᱨ ᱵᱟᱹᱞᱤ? ᱚᱱᱠᱟ ᱢᱮᱱᱟ᱾ ये बोलना चाहते हो? ᱦᱮᱸ, ᱦᱮᱸ᱾ हैं? तुम बिहार का लड़की, तुम भागो। ᱵᱤᱦᱟᱨ ᱠᱟ ᱞᱟᱲᱠᱤ᱾ ᱮ, ᱮ, ᱨᱩᱠᱚ᱾ ᱮ ᱜᱚ, ᱠᱟᱛᱷᱟ ᱟᱸᱡᱚᱢ ᱢᱮ᱾ ᱪᱮᱫ ᱤᱧ ᱟᱸᱡᱚᱢᱟ? ᱞᱟᱹᱭᱟᱫ ᱢᱮ ᱛᱟᱦᱮᱸᱧ ᱥᱮ, ᱱᱩᱭ ᱫᱚᱠᱚ ᱯᱟᱱᱛᱮ ᱠᱟᱱᱟ ᱯᱩᱞᱤᱥ, ᱵᱩᱡᱷᱟᱹᱣ? ᱯᱟᱱᱛᱮ ᱠᱚᱫᱚ ᱵᱟᱝᱟ, ᱡᱷᱚᱛᱚ ᱱᱩᱭ ᱫᱚ ᱨᱚᱯᱚᱲ ᱦᱩᱭ ᱠᱟᱱᱟ᱾ ᱡᱷᱚᱛᱚᱣᱟᱜ ᱞᱤᱧ ᱨᱚᱯᱚᱲ ᱦᱩᱭ ᱠᱟᱱᱟ᱾ ᱚᱱᱟ ᱠᱷᱟᱹᱛᱤᱨ ᱜᱮ ᱟᱢ ᱯᱟᱸᱡᱟ ᱵᱟᱹᱧ ᱪᱟᱞᱟᱣ ᱠᱟᱱᱟ᱾ ᱡᱷᱚᱛᱚ ᱪᱟᱵᱟ᱾ ᱦᱮᱸ, ᱪᱟᱵᱟ᱾ ᱪᱟᱵᱟ ᱟᱠᱟᱱᱟ᱾ ᱪᱟᱵᱟ᱾ ᱪᱮᱫ? ᱯᱷᱤᱱᱤᱥ᱾ ᱦᱮᱸ? ᱜᱷᱚᱨ ᱵᱟᱹᱞᱤ, ᱵᱟᱦᱟᱨ ᱵᱟᱹᱞᱤ᱾ ᱴᱟᱴᱟ, ᱵᱟᱭ ᱵᱟᱭ᱾ ᱦᱟᱯᱮ᱾ ᱵᱟᱨᱭᱟ ᱵᱟᱨᱭᱟ ᱨᱚᱲ ᱦᱟᱯᱮ᱾ ᱟᱸᱡᱚᱢᱟ᱾ ᱛᱷᱤᱨ᱾ ᱪᱮᱫ ᱦᱟᱯᱮ? ᱪᱩᱯ᱾ ᱪᱮᱫ ᱦᱟᱯᱮ? ᱤᱧ ᱱᱚᱰᱮ ᱵᱟᱹᱧ ᱠᱟᱛᱮ ᱵᱟᱹᱧ ᱪᱟᱞᱟᱜᱼᱟ, ᱱᱚᱰᱮ ᱜᱤᱧ ᱛᱟᱦᱮᱸ ᱠᱚᱜᱼᱟ᱾ ᱥᱟᱦᱮᱫ ᱦᱚᱸ ᱵᱟᱹᱵᱤᱱ ᱥᱟᱦᱮᱫ᱾ ᱦᱮᱡ ᱟᱠᱟᱱᱟᱹᱧ ᱢᱟᱱᱮ ᱟᱫᱚ ᱵᱟᱹᱧ ᱪᱟᱞᱟᱜᱼᱟ᱾ ᱪᱟᱞᱟᱜ ᱟᱠᱚ ᱚᱱᱟ ᱫᱚ ᱱᱩ ᱱᱩᱭ᱾ ᱱᱩᱭ ᱟᱢᱮᱢ ᱪᱟᱞᱟᱜᱼᱟ᱾ ᱢᱤᱫᱴᱮᱡ ᱥᱟᱦᱮᱫ ᱵᱟᱹᱵᱤᱱ ᱥᱟᱦᱮᱫ ᱦᱚᱪᱚᱧ ᱠᱟᱱᱟ, ᱩᱛᱢᱩᱛ ᱵᱤᱱ ᱫᱟᱞ ᱤᱫᱤᱧ ᱠᱟᱱᱟ᱾ ᱥᱟᱦᱮᱫᱟ? ᱟᱹᱵᱤᱱᱟᱜ ᱤᱪᱪᱷᱟᱹ ᱥᱮ ᱪᱮᱫ? ᱥᱟᱦᱮᱫᱟ᱾ ᱪᱮᱫ ᱟᱹᱞᱤᱧ ᱫᱚ ᱥᱟᱦᱮᱫ ᱦᱚᱪᱚᱣᱟᱜ ᱞᱤᱧ ᱛᱟᱦᱮᱸᱫ ᱵᱟᱝ? ᱦᱳᱭ᱾ ᱦᱮᱸ? ᱪᱮᱫ ᱠᱟᱛᱷᱟᱢ ᱫᱚᱦᱚᱭ ᱛᱟᱢᱟ? ᱤᱧᱟᱹᱜ ᱥᱟᱭᱠᱚᱞ ᱠᱚᱨᱮ ᱠᱟᱴᱟ ᱟᱞᱚᱢ ᱫᱚᱦᱚᱭ ᱛᱟᱢᱟ᱾ ᱠᱟᱛᱷᱟ ᱟᱸᱡᱚᱢ ᱵᱤᱱ᱾ ᱪᱮᱫ ᱠᱟᱛᱷᱟ ᱞᱤᱧ ᱟᱸᱡᱚᱢᱟ? ᱪᱮᱫ ᱠᱟᱛᱷᱟ? ᱠᱟᱹᱴᱤᱡ ᱛᱟᱞᱟᱝ ᱢᱟᱫᱟ ᱧᱟᱢ ᱠᱟᱫᱤᱧᱟ, ᱵᱩᱡᱷᱟᱹᱣ? ᱠᱟᱹᱴᱤᱡ ᱛᱟᱞᱟᱝ ᱤᱧ ᱰᱟᱠᱛᱚᱨ ᱠᱷᱟᱱᱟ ᱥᱮᱫ ᱤᱧ ᱪᱟᱞᱟᱜ ᱠᱟᱱᱟ, ᱵᱟᱨᱭᱟ ᱜᱟᱱ ᱯᱩᱴᱠᱟᱹᱧ ᱟᱹᱜᱩ ᱞᱟᱹᱜᱤᱫ, ᱤᱱᱟᱹ ᱯᱚᱨᱮ ᱦᱟᱸᱜ ᱵᱚᱱ ᱨᱚᱯᱚᱲᱟ᱾ ᱫᱩᱲᱩᱵ ᱦᱟᱛᱟᱲᱚᱜ ᱵᱤᱱ ᱱᱚᱰᱮ᱾ ᱫᱩᱲᱩᱵ ᱦᱟᱛᱟᱲᱚᱜ᱾ ᱯᱩᱴᱠᱟᱹ᱾ ᱪᱮᱫᱟᱜ ᱞᱤᱧ ᱫᱩᱲᱩᱵᱼᱟ? ᱯᱩᱴᱠᱟᱹ᱾ ᱯᱩᱴᱠᱟᱹ᱾ ᱟᱯᱮ, ᱟᱯᱮ! ᱯᱩᱴᱠᱟᱹ ᱡᱚᱢ ᱵᱟᱹᱫᱽ ᱨᱮ ᱦᱩᱲᱩ ᱵᱤᱞᱤᱭᱮᱱᱟ, ᱦᱩᱲᱩ ᱤᱨ ᱫᱚ ᱵᱟᱹᱵᱤᱱ ᱥᱮᱱ ᱫᱟᱲᱮᱭᱟᱜ ᱠᱟᱱᱟ, ᱱᱚᱰᱮ ᱤᱧ ᱥᱟᱞᱟᱜ ᱵᱤᱱ ᱠᱷᱟᱹᱯᱟᱹᱨᱤᱜ ᱠᱟᱱᱟ᱾ ᱦᱳᱭ, ᱚᱱᱟ ᱫᱚ ᱟᱹᱞᱤᱧ ᱮᱠᱞᱟ ᱛᱮᱞᱤᱧ ᱤᱨᱟ ᱵᱟ? ᱦᱮᱸ? ᱟᱢ ᱫᱚᱢ ᱫᱟᱬᱟᱱᱟ ᱵᱟ? ᱦᱮᱸ? ᱟᱢ ᱫᱚᱢ ᱫᱟᱬᱟᱱᱟ? ᱦᱮᱸ? ᱪᱮᱫ ᱪᱮᱛᱟᱱ ᱥᱮᱱ ᱫᱚᱢ ᱠᱚᱭᱚᱜ? ᱵᱟᱝᱟ, ᱵᱟᱝᱟ᱾ ᱢᱟᱱᱮ ᱛᱮᱦᱮᱧ ᱫᱚ ᱟᱨᱟᱜ ᱜᱮ ᱧᱮᱞᱚᱜ ᱠᱟᱱᱟ ᱥᱮᱨᱢᱟ᱾ ᱩᱠᱩᱨᱤᱡ?